ᱩᱱᱤ ᱟᱭᱳ ᱦᱚᱲ᱾ ᱥᱟᱱᱟᱢᱟᱜ ᱛᱮᱧ ᱯᱮᱨᱮᱡ ᱠᱮᱫ ᱢᱮᱭᱟ, ᱦᱚᱨᱚᱜ ᱛᱮ, ᱪᱟᱹᱱᱤ ᱛᱮ, ᱠᱷᱟᱹᱞᱤ ᱜᱤᱰᱤ ᱦᱟᱥᱟ ᱵᱟᱹᱧ ᱜᱤᱰᱤ ᱯᱮᱨᱮᱡ ᱞᱮᱫᱮᱭᱟ᱾ ᱥᱟᱱᱟᱢᱟᱜ ᱤᱧ ᱯᱮᱨᱮᱡ ᱠᱟᱫᱮᱭᱟ, ᱦᱮᱸ᱾ ᱪᱮᱫ ᱮᱢ ᱨᱚᱲ ᱫᱟ? ᱛᱤᱦᱤᱧ ᱥᱮᱴᱮᱨ ᱠᱟᱱᱟᱢ, ᱥᱟᱯᱲᱟᱣ ᱢᱮ, ᱟᱢ ᱪᱮᱫ ᱠᱚ ᱢᱮᱱᱟᱜ ᱛᱟᱢᱟ, ᱥᱟᱢᱴᱟᱣ ᱛᱟᱢ ᱟᱢ᱾ ᱚᱠᱟᱛᱮ? ᱥᱟᱢᱥᱟᱱ ᱜᱷᱟᱴ, ᱨᱚᱜᱽᱞᱟ ᱦᱟᱴ, ᱨᱟᱯᱟᱜ ᱦᱚᱪᱚ᱾ ᱚᱠᱟᱛᱮ? ᱟᱺᱜᱤᱨᱚᱜ ᱟᱞᱟᱝ᱾ ᱪᱤᱠᱟᱹ ᱟᱞᱟᱝ? ᱰᱟᱹᱱᱟᱹᱜ ᱟᱞᱟᱝ᱾ ᱟᱢ ᱦᱚᱸ ᱤᱧ ᱡᱚᱢᱮᱧ ᱢᱮ, ᱤᱧ ᱦᱚᱸ ᱟᱢᱤᱧ ᱛᱚᱜᱚᱡ ᱢᱮᱭᱟ᱾ ᱟᱭᱳ ᱦᱚᱲ ᱟᱠᱟᱱ᱾ ᱪᱮᱫ ᱮᱢ ᱨᱚᱲ ᱫᱟ ᱱᱤᱭᱟᱹ ᱫᱚ? ᱦᱳᱭ, ᱢᱮᱱᱫᱟ ᱵᱚᱞᱮ ᱞᱟᱝ ᱵᱚᱜᱚᱡᱟ᱾ ᱛᱚᱜᱚᱡᱟ᱾ ᱮᱱᱟ ᱛᱤᱦᱤᱧ ᱫᱚ ᱥᱟᱯᱲᱟᱣ ᱥᱟᱹᱛ ᱠᱟᱛᱮᱧ ᱦᱮᱡ ᱟᱠᱟᱱᱟ, ᱡᱚᱛᱚᱣᱟᱜ ᱞᱮ ᱚᱱᱠᱟ ᱛᱤᱦᱤᱧ ᱫᱚᱧ ᱟᱺᱜᱤᱨ ᱢᱮᱭᱟ᱾ ᱩᱱᱤ ᱦᱟᱲᱟᱢ, ᱩᱱᱤ ᱪᱟᱴᱜᱟ ᱦᱟᱲᱟᱢ ᱵᱟᱹᱧ ᱧᱩᱨ ᱵᱟᱹᱜᱤᱭᱟᱭ ᱢᱮ᱾ ᱵᱟᱹᱜᱤᱭᱟᱹᱧ? ᱟᱫᱚ ᱪᱮᱫ? ᱥᱟᱹᱨᱤ ᱜᱮ? ᱥᱟᱹᱨᱤ ᱵᱟᱝᱠᱷᱟᱱ ᱫᱚ ᱪᱮᱫ ᱥᱟᱭᱟ ᱠᱚ? ᱦᱮᱸ? ᱩᱱᱤ ᱦᱟᱲᱟᱢᱟᱜ ᱵᱚᱦᱚᱜ ᱪᱮᱫᱟᱜ ᱪᱮᱴᱮᱡ ᱠᱟᱱᱟ, ᱱᱚᱣᱟ ᱠᱟᱛᱷᱟᱢ ᱵᱟᱰᱟᱭᱟ? ᱵᱟᱝ᱾ ᱱᱮᱥ ᱦᱚᱸ ᱢᱤᱴᱤᱝ ᱠᱚ ᱦᱮᱡ ᱞᱮᱱᱟ, ᱪᱟᱹᱢᱯᱟᱹᱭ ᱥᱚᱨᱮᱱ ᱛᱟᱠᱚ, ᱞᱟᱹᱭᱟᱢ ᱠᱟᱹᱱᱟᱹᱧ, ᱢᱚᱭᱫᱟᱱ ᱨᱮ ᱵᱟᱝ ᱠᱟᱛᱮ ᱟᱸᱫᱷᱟ ᱛᱮ ᱱᱩᱭᱟᱜ ᱵᱚᱦᱚᱜ ᱨᱮ ᱩᱰᱟᱹᱜ ᱜᱟᱹᱰᱤ ᱠᱚ ᱯᱷᱮᱰ ᱞᱮᱫᱟ᱾ ᱛᱚᱵᱮ ᱯᱟᱝᱠᱷᱟ ᱛᱮ ᱫᱟᱞ ᱠᱚ ᱤᱭᱟᱹᱣ ᱠᱟᱱ ᱛᱟᱭᱟ, ᱥᱟᱱᱟᱢ ᱦᱚᱭᱚ ᱪᱟᱵᱟᱭᱮᱱ ᱛᱟᱭᱟ᱾ ᱛᱤᱦᱤᱧ ᱟᱞᱟᱝ ᱞᱟᱝ ᱟᱺᱜᱤᱨ ᱪᱟᱞᱟᱜ᱾ ᱪᱮᱫ ᱞᱮᱠᱟ ᱠᱚ ᱟᱺᱜᱤᱨᱚᱜᱼᱟ ᱵᱟᱹᱧ ᱵᱟᱰᱟᱭᱟ᱾ ᱪᱩᱞᱦᱟᱹ ᱨᱮ ᱵᱚᱦᱚᱜ ᱵᱷᱚᱨᱟᱣ ᱛᱟᱢ ᱟᱨ ᱟᱢᱮᱢ ᱪᱟᱞᱟᱜᱼᱟ ᱱᱟᱦᱟᱜ ᱚᱱᱟ ᱵᱷᱤᱛᱨᱤ ᱵᱷᱤᱛᱨᱤ ᱛᱮ᱾ ᱟᱭᱟ, ᱟᱫᱚ ᱵᱟᱝ ᱡᱮᱨᱮᱫᱚᱜ ᱛᱤᱧᱟ᱾ ᱟᱹᱭᱢᱟᱹᱭ ᱟᱠᱟᱱᱟᱢ, ᱵᱤᱫᱷᱩᱣᱟᱹ ᱥᱟᱞᱟ ᱵᱮᱡᱟᱭ ᱡᱟᱶᱟᱭᱚᱜ ᱫᱚᱢ ᱪᱮᱫ ᱟᱠᱟᱫ, ᱚᱸᱰᱮ ᱟᱺᱜᱤᱨᱚᱜ ᱫᱚ ᱵᱟᱢ ᱪᱮᱫ ᱟᱠᱟᱫ᱾ ᱛᱤᱱᱟᱹᱜ ᱠᱟᱹᱴᱤᱡ ᱠᱷᱚᱱ ᱟᱢᱤᱧ ᱫᱩᱞᱟᱹᱲ ᱟᱠᱟᱫ ᱢᱮᱭᱟ, ᱵᱟᱲᱟᱭᱟ? ᱵᱟᱝ᱾ ᱵᱟᱢ ᱵᱟᱲᱟᱭᱟ? ᱠᱟᱹᱴᱤᱡ ᱰᱮᱲ ᱨᱮᱢ ᱛᱟᱦᱮᱸ ᱠᱟᱱᱟ, ᱞᱟᱹᱭᱟᱢ ᱠᱟᱹᱱᱟᱹᱧ, ᱯᱟᱦᱞᱟ ᱜᱤᱯᱷᱴ ᱤᱧ ᱜᱤᱧ ᱤᱫᱤᱭᱟᱫ ᱢᱮ ᱛᱟᱦᱮᱸᱜᱼᱟ᱾ ᱡᱚᱛᱚ ᱠᱷᱚᱱ ᱞᱟᱦᱟᱨᱮ ᱜᱤᱯᱷᱴ ᱤᱧ ᱜᱤᱧ ᱤᱫᱤᱭᱟᱫ ᱢᱮ ᱛᱟᱦᱮᱸᱫ ᱡᱚᱱᱚᱢ ᱥᱟᱶᱛᱮ᱾ ᱚᱱᱟ ᱫᱚ ᱪᱮᱫ ᱠᱚ ᱢᱮᱛᱟᱜᱼᱟ? ᱜᱤᱯᱷᱴ ᱨᱮᱱᱟᱜ ᱤᱭᱟᱹ ᱥᱟᱸᱫᱮᱥ᱾ ᱥᱟᱸᱫᱮᱥ? ᱦᱳᱭ, ᱵᱟᱝᱠᱷᱟᱱ ᱪᱮᱫ ᱛᱚᱵᱮᱧ ᱤᱫᱤᱭᱟᱢᱟ, ᱜᱩᱨᱤᱡ ᱢᱟᱸᱫᱮ? ᱜᱤᱯᱷᱴ ᱤᱧ ᱤᱫᱤᱭᱟᱫ ᱢᱮ ᱛᱟᱦᱮᱸᱫ, ᱟᱨ ᱚᱱᱟ ᱦᱚᱸ ᱟᱢᱟᱜ ᱠᱟᱹᱴᱤᱡ ᱨᱮ ᱰᱟᱴᱟ ᱦᱚᱸ ᱵᱟᱝ ᱛᱟᱦᱮᱸ ᱠᱟᱱ ᱛᱟᱢᱟ᱾ ᱟᱞᱟᱝ ᱦᱚᱸ, ᱟᱞᱟᱝ ᱫᱚ ᱛᱟᱦᱮᱸ ᱠᱟᱱ ᱛᱟᱢ ᱜᱮᱭᱟ, ᱦᱟᱸᱜ ᱟᱱᱠᱟᱡ ᱛᱟᱦᱮᱸᱜᱼᱟ᱾ ᱛᱟᱦᱮᱸ ᱠᱟᱱ ᱜᱮᱭᱟ᱾ ᱞᱟᱹᱭᱟᱢ ᱠᱟᱱᱟ, ᱪᱮᱫ ᱦᱚᱸ ᱵᱟᱢ ᱡᱚᱢᱮᱫ ᱛᱟᱦᱮᱸᱜᱼᱟ, ᱵᱤᱥᱠᱩᱴ ᱵᱟᱢ ᱡᱚᱢᱮᱫ ᱛᱟᱦᱮᱸᱫ, ᱪᱮᱫ ᱦᱚᱸ ᱵᱟᱢ ᱡᱚᱢᱮᱫ ᱛᱟᱦᱮᱸᱫ, ᱚᱱᱟᱛᱮ ᱞᱟᱹᱭᱟᱢ ᱠᱟᱱᱟ, ᱮᱠᱟᱞ ᱢᱮᱱ ᱜᱤᱯᱷᱴ ᱤᱧ ᱤᱫᱤᱭᱟᱫ ᱢᱮᱭᱟ, ᱥᱤᱫᱷᱟᱹ ᱯᱮᱢᱯᱚᱥ᱾ ᱠᱟᱹᱢᱤ ᱨᱮ ᱞᱟᱜᱟᱜᱼᱟ᱾ ᱚᱱᱟ ᱫᱚ ᱟᱨᱦᱚᱸ ᱪᱮᱫ ᱠᱚ ᱢᱮᱛᱟᱜᱼᱟ? ᱦᱚᱲᱢᱚ ᱠᱚ ᱵᱷᱚᱨᱱᱟ᱾ ᱪᱮᱫ ᱠᱚ ᱢᱮᱛᱟᱜᱼᱟ? ᱢᱳᱵᱟᱭᱤᱞ ᱨᱮ ᱡᱚᱠᱷᱚᱱ ᱠᱚᱵᱷᱚᱨ ᱛᱟᱦᱮᱱ ᱠᱟᱱᱟ, ᱚᱱᱟ ᱦᱚᱸ ᱚᱱᱟᱜᱮ ᱦᱚᱲᱢᱚ ᱠᱚᱵᱷᱚᱨ ᱠᱟᱱᱟ᱾ ᱦᱮᱸ? ᱡᱟᱦᱟᱱᱟᱜ ᱪᱤᱠᱟᱹᱜᱼᱟ, ᱞᱤᱠᱩᱜᱼᱟ, ᱵᱟᱝ ᱞᱤᱠᱩᱜᱼᱟ, ᱚᱱᱟ ᱴᱟᱨᱦᱟᱣ ᱦᱳᱜᱟ, ᱰᱷᱟᱠᱮ ᱦᱳ ᱡᱟᱭᱮᱜᱟ ᱩᱥᱢᱮ᱾ ᱵᱩᱡᱷᱟᱹᱣ? ᱛᱤᱦᱤᱧ ᱵᱟᱲᱟᱭᱟᱢ, ᱛᱤᱦᱤᱧ ᱤᱧ ᱠᱩᱠᱢᱩ ᱟᱠᱟᱫ, ᱤᱧ ᱠᱩᱠᱢᱩ ᱛᱮ ᱪᱟᱹᱠᱨᱤᱧ ᱧᱟᱢ ᱟᱠᱟᱫᱼᱟ᱾ ᱥᱟᱹᱨᱤ ᱜᱮ? ᱛᱚᱵᱮ ᱪᱮᱫ? ᱱᱚᱠᱨᱤᱧ ᱧᱟᱢ ᱟᱠᱟᱫᱼᱟ, ᱟᱨ ᱚᱱᱠᱟᱱᱟᱜ ᱠᱳᱢᱯᱟᱱᱤ ᱨᱮ ᱱᱚᱠᱨᱤᱧ ᱧᱟᱢ ᱟᱠᱟᱫᱼᱟ, ᱡᱟᱦᱟᱸ ᱫᱚ ᱵᱟᱥᱛᱤ ᱨᱮ ᱥᱮᱸᱜᱮᱞ ᱞᱟᱜᱟᱜᱼᱟ, ᱚᱲᱟᱜ ᱨᱮ ᱥᱮᱸᱜᱮᱞ ᱞᱟᱜᱟᱜᱼᱟ᱾ ᱟᱫᱚ ᱚᱱᱮ ᱵᱟᱠᱚ ᱢᱮᱱᱟ, ᱯᱚᱪᱚᱨ ᱵᱟᱞᱟ ᱵᱟᱠᱚ ᱤᱫᱤᱭᱟ ᱜᱟᱹᱰᱤ? ᱠᱳᱢᱯᱟᱱᱤ ᱫᱚ ᱟᱨᱦᱚᱸ ᱪᱮᱫ ᱠᱚ ᱢᱮᱛᱟᱜᱼᱟ? ᱠᱳᱢᱯᱟᱱᱤ ᱫᱚ ᱱᱟ ᱪᱮᱫ, ᱚᱱᱮ ᱱᱟ ᱥᱮᱛᱟ ᱠᱚ ᱡᱚᱢᱟ, ᱪᱟᱝᱲᱟ ᱯᱤᱸᱰᱷᱟᱹ ᱨᱮᱠᱚ ᱫᱟᱜ ᱥᱮᱡ ᱯᱟᱹᱱᱤ, ᱚᱱᱟ ᱠᱳᱢᱯᱟᱱᱤ ᱵᱟᱭ ᱢᱮᱱᱟ᱾ ᱚ, ᱚᱱᱟ ᱯᱟᱹᱱᱤᱨ ᱮᱢ ᱧᱟᱢ ᱠᱟᱫᱟ? ᱦᱚᱡ ᱯᱟᱹᱱᱤᱨ, ᱟᱢ ᱦᱚᱸ ᱨᱟᱢ ᱵᱟᱵᱟ ᱠᱚ ᱡᱚᱢ ᱚᱱᱟ ᱯᱟᱹᱱᱤᱨ ᱫᱚ ᱵᱟᱝ᱾ ᱢᱟᱱᱮ ᱠᱳᱢᱯᱟᱱᱤ ᱚᱱᱟᱧ ᱠᱟᱹᱢᱤ ᱠᱟᱱ, ᱚᱱᱟ ᱨᱮᱭᱟᱜ ᱧᱩᱛᱩᱢ ᱠᱟᱱᱟ ᱠᱳᱢᱯᱟᱱᱤ᱾ ᱚ᱾ ᱚᱱᱟ ᱠᱳᱢᱯᱟᱱᱤ ᱨᱮ ᱯᱚᱪᱚᱨ ᱵᱟᱞᱟᱧ ᱠᱟᱹᱢᱤᱭᱮᱫ ᱛᱟᱦᱮᱸᱜᱼᱟ᱾ ᱢᱤᱫᱴᱟᱝ ᱟᱛᱳ ᱨᱮ ᱚᱱᱠᱟ ᱜᱮ ᱥᱮᱸᱜᱮᱞ ᱞᱟᱜᱟᱣᱱᱟ, ᱟᱞᱮ ᱨᱮᱱ ᱩᱱᱤ ᱢᱟᱹᱞᱤᱠ ᱮ ᱯᱷᱳᱱ ᱠᱮᱫᱟ, ᱤᱧ ᱤᱱᱫᱨᱚ ᱱᱚᱛᱨᱚ ᱠᱟᱱᱟ ᱨᱮ, ᱟᱞᱮ ᱠᱟᱱᱮ ᱠᱟᱱᱟ, ᱮᱠ ᱵᱟᱥᱛᱤ ᱢᱟᱱᱟ ᱥᱮᱸᱜᱮᱞ ᱞᱟᱜᱟᱣ ᱮᱱᱟ, ᱜᱟᱹᱰᱤ ᱱᱮ ᱯᱚᱪᱚᱨ ᱠᱟᱫᱟ, ᱜᱟᱫᱟ ᱜᱟᱫᱟ ᱤᱱᱫᱨᱚ ᱞᱟᱠᱟᱧ ᱨᱚᱞᱟ᱾ ᱤᱝᱞᱤᱥ ᱛᱮ ᱨᱚᱲ ᱠᱮᱫᱟ, ᱤᱧ ᱦᱚᱸ ᱵᱟᱹᱧ ᱵᱩᱡᱷᱟᱹᱣ ᱞᱮᱫᱟ, ᱜᱟᱹᱰᱤ ᱠᱚ ᱤᱫᱤ ᱠᱮᱫᱟ, ᱢᱟᱨ ᱤᱧ ᱦᱚᱸ ᱫᱟᱹᱲ, ᱨᱩᱭᱩ ᱨᱩᱭᱩ ᱛᱤᱧ ᱫᱟᱹᱲ ᱠᱮᱫᱟ, ᱮᱠᱟᱞ ᱛᱮ ᱤᱧ ᱥᱮᱱ ᱱᱟ, ᱚᱸᱰᱮ ᱥᱮᱸᱜᱮᱞ ᱞᱟᱜᱟᱣ ᱠᱟᱱᱟ᱾ ᱥᱮᱸᱜᱮᱞ ᱞᱟᱜᱟᱣ ᱠᱟᱱᱟ, ᱞᱮᱜᱟ ᱯᱟᱭᱤᱯ ᱤᱧ ᱚᱨ ᱵᱚᱡ ᱠᱮᱫᱟ, ᱯᱚᱪᱚᱨ ᱤᱧ ᱮᱦᱚᱵ ᱱᱟ, ᱤᱧ ᱦᱚᱸ ᱵᱟᱹᱧ ᱦᱚᱸ ᱛᱮ ᱥᱮᱸᱜᱮᱞ ᱤᱧ ᱞᱟᱜᱟᱣ ᱠᱮᱫᱟ᱾ ᱢᱟᱱᱮ ᱫᱟᱜ ᱤᱧ ᱯᱚᱪᱚᱨ ᱫᱟ᱾ ᱢᱤᱫᱴᱟᱝ ᱚᱲᱟᱜ ᱨᱮ ᱞᱟᱹᱭᱟᱢ ᱠᱟᱱᱟ, ᱵᱟᱝ ᱤᱬᱤᱡᱚᱜ ᱠᱟᱱᱟ, ᱠᱟᱸᱛ ᱪᱮᱛᱟᱱ ᱨᱮ ᱫᱮᱡ ᱠᱟᱛᱮᱧ ᱯᱚᱪᱚᱨᱟᱜ ᱠᱟᱱᱟ, ᱚᱠᱟ ᱞᱮᱠᱟ ᱰᱷᱟᱹᱣ ᱠᱚᱨᱮ ᱛᱮ ᱡᱩᱞ ᱞᱮᱱᱠᱷᱟᱱ ᱧᱩᱨ ᱱᱟ᱾ ᱧᱩᱨ ᱱᱟᱹᱧ, ᱞᱟᱹᱭᱟᱢ ᱠᱟᱹᱱᱟᱹᱧ, ᱚᱠᱟᱨᱮᱧ ᱧᱩᱨ ᱮᱱ ᱠᱷᱟᱡ ᱢᱟᱧ ᱮᱵᱷᱮᱱ ᱱᱟ᱾ ᱚᱠᱟᱨᱮ ᱥᱮᱸᱜᱮᱞ ᱤᱧ ᱯᱚᱪᱚᱨᱟᱜ ᱠᱟᱱᱟ ᱭᱟ, ᱪᱮᱫ ᱤᱧ ᱞᱟᱹᱭᱟᱢᱟ, ᱞᱟᱹᱭᱟᱢ ᱠᱟᱹᱱᱟᱹᱧ, ᱵᱤᱫᱷᱩᱣᱟᱹ ᱢᱟ ᱥᱚᱸᱜᱮ ᱛᱮᱠᱚ ᱜᱤᱛᱤᱡ ᱟᱠᱟᱱ ᱛᱟᱦᱮᱸᱫ᱾ ᱩᱱᱠᱩᱭᱟᱜ ᱤᱧ ᱞᱟᱹᱴᱩ ᱜᱚ ᱛᱟᱠᱚ ᱪᱤᱞᱤ ᱠᱚᱠᱚ ᱛᱟᱦᱮᱸ ᱠᱟᱱ ᱜᱤᱫᱟᱹᱨ ᱯᱤᱫᱟᱹᱨ, ᱩᱱᱠᱩᱭᱟᱜ ᱤᱧ ᱯᱚᱪᱚᱨ ᱨᱚᱦᱚᱫ ᱪᱟᱵᱟ ᱟᱠᱟᱫ ᱠᱚ᱾ ᱯᱮᱱᱴ ᱦᱚᱸᱧ ᱧᱮᱞᱮᱫ ᱠᱟᱱ ᱚᱫᱟ ᱜᱮ᱾ ᱪᱮᱫ ᱚᱠᱟᱨᱮ ᱦᱟᱸᱰᱮ ᱡᱩᱞᱩᱜ ᱥᱮᱸᱜᱮᱞ ᱤᱧ ᱯᱚᱪᱚᱨᱟ, ᱱᱟᱰᱮ ᱪᱟᱹᱣᱠᱤ ᱠᱷᱚᱱ ᱧᱩᱨ ᱟᱠᱟᱱ ᱩᱱᱠᱩᱭᱟᱜ ᱤᱧ ᱯᱚᱪᱚᱨ ᱨᱚᱦᱚᱫ ᱪᱟᱵᱟ ᱟᱠᱟᱫ ᱠᱚ᱾ ᱟᱨᱮ ᱨᱮ᱾ ᱮᱲᱮ ᱠᱩᱠᱢᱩ ᱜᱮ ᱵᱚᱰᱚᱱ ᱠᱩᱠᱢᱩ ᱫᱚ ᱥᱟᱹᱨᱤᱭᱟᱜ ᱱᱟ᱾ ᱟᱢ ᱫᱚ ᱟᱹᱰᱤ ᱠᱟᱡᱟᱠ ᱮᱢ ᱠᱩᱠᱢᱩᱭᱟ ᱵᱟᱝ? ᱛᱚᱵᱮ ᱪᱮᱫ? ᱞᱟᱹᱭᱟᱢ ᱠᱟᱹᱱᱟᱹᱧ᱾ ᱠᱩᱲᱤ ᱜᱤᱫᱽᱨᱟᱹ ᱱᱮᱛᱟᱨ ᱫᱚ ᱥᱟᱹᱨᱤ ᱜᱮ᱾ ᱱᱚᱜᱼᱚᱭ ᱞᱟᱹᱭᱟᱢ ᱠᱟᱹᱱᱟᱹᱧ, ᱦᱚᱞᱟ ᱢᱟᱦᱫᱮᱨ ᱞᱟᱹᱭᱟᱢ ᱠᱟᱹᱱᱟᱹᱧ, ᱱᱚᱜᱼᱚᱭ ᱦᱚᱞᱟᱱᱚᱜ ᱜᱮ ᱫᱚᱝ ᱥᱚᱜᱚᱧ ᱦᱮᱡ ᱞᱮᱱᱟ, ᱥᱩᱥᱤᱞ ᱛᱟᱠᱚ ᱴᱷᱮᱱ ᱞᱟᱹᱭᱟᱢ ᱠᱟᱱᱟ, ᱵᱟᱨᱭᱟ ᱠᱩᱲᱤ ᱠᱚᱲᱟ ᱥᱩᱱ ᱵᱟᱨᱟ ᱨᱮᱱ ᱠᱟᱱ ᱜᱮᱭᱟ ᱠᱤᱱ, ᱛᱤᱥ ᱠᱷᱚᱡ ᱪᱚ ᱢᱟᱨᱮ ᱯᱷᱟᱥᱟᱣ ᱠᱟᱱᱟ ᱠᱤᱱ ᱩᱱᱠᱤᱱ ᱫᱚ᱾ ᱛᱤᱥ ᱠᱷᱚᱡ ᱪᱚ᱾ ᱟᱫᱚ ᱪᱤᱠᱟᱢ ᱵᱟᱲᱟᱭ ᱠᱮᱫᱟ ᱟᱢ ᱫᱚ? ᱧᱮᱞ ᱠᱮᱫ ᱠᱤᱱᱟᱹᱧ ᱡᱤ᱾ ᱚᱠᱟᱨᱮ? ᱦᱟᱱᱮ ᱚᱱᱟ ᱢᱟᱜ ᱟᱲᱮ ᱨᱮ, ᱢᱟᱜ ᱜᱟᱡᱟᱲ ᱥᱮᱫ ᱨᱮ᱾ ᱞᱟᱹᱭᱟᱢ ᱠᱟᱹᱱᱟᱹᱧ, ᱪᱮᱫ ᱢᱚᱡᱽ ᱢᱚᱡᱽ ᱟᱹᱠᱤᱱ ᱜᱟᱞᱢᱟᱨᱟᱣ ᱵᱟᱝ᱾ ᱮᱠᱟᱞᱛᱮ ᱛᱤᱱ ᱠᱷᱚᱡ ᱤᱧ ᱦᱚᱸ ᱮᱠᱟᱞᱤᱧ ᱪᱟᱞᱟᱣ ᱟᱠᱟᱱ ᱛᱟᱦᱮᱸᱫ ᱱᱤᱠᱟᱥᱤ᱾ ᱟᱫᱚ ᱭᱟᱢ ᱟᱛᱮᱱᱮᱫ ᱠᱟᱱ ᱛᱟᱦᱮᱱᱟ ᱩᱱᱠᱤᱱᱟᱜ ᱠᱟᱛᱷᱟ? ᱟᱛᱮᱱ ᱫᱚ ᱵᱟᱝ ᱱᱟ, ᱤᱧ ᱫᱚ ᱱᱤᱠᱟᱥᱤ ᱞᱟᱹᱜᱤᱫ ᱪᱟᱞᱟᱣ ᱟᱠᱟᱱ ᱛᱟᱦᱮᱸᱫ ᱥᱳᱨᱩᱢ ᱛᱮ᱾ ᱥᱳᱨᱩᱢ᱾ ᱥᱳᱨᱩᱢ ᱛᱮ? ᱦᱮᱸ, ᱚᱱᱟ ᱵᱟᱛᱷᱨᱩᱢ ᱟᱢ ᱦᱚᱸ ᱵᱟᱝ ᱥᱚᱣᱟ ᱚᱱᱟ ᱫᱚ᱾ ᱵᱚᱞᱚ ᱞᱮᱱ ᱠᱷᱟᱡ ᱫᱚ ᱥᱚ ᱜᱮᱭᱟ᱾ ᱥᱳᱨᱩᱢ᱾ ᱥᱚᱨᱠᱟᱨ ᱠᱚ ᱢᱮᱱᱟ ᱡᱮ ᱥᱚᱨᱠᱟᱨ ᱵᱮᱱᱟᱣ ᱵᱟᱛᱷᱨᱩᱢ ᱵᱟᱹᱭ ᱵᱟᱹᱭ ᱛᱮ ᱡᱷᱤᱡ ᱯᱮ, ᱫᱩᱲᱩᱵ ᱠᱟᱛᱮ ᱵᱟᱯᱮ ᱡᱩᱛ ᱠᱟᱱ ᱠᱚ ᱴᱚᱝ ᱴᱚᱝ ᱠᱟᱛᱮ ᱤᱡ ᱯᱮ᱾ ᱪᱮᱠᱟ ᱤᱡᱟᱢ ᱭᱟ, ᱪᱟᱫᱽᱨᱟ ᱴᱤᱱ ᱨᱮᱭᱟᱜ ᱫᱩᱣᱟᱹᱨ ᱠᱟᱱᱟ, ᱥᱤᱨᱯᱤᱧ ᱠᱟᱱᱟ, ᱚᱠᱟ ᱥᱮᱢ ᱜᱮᱫ ᱮᱢᱟᱱᱚᱜᱼᱟ? ᱩᱱᱤ ᱦᱟᱨᱚᱱᱚᱜᱼᱟ ᱥᱮ ᱤᱧ ᱦᱟᱨᱚᱱᱚᱜᱼᱟ? ᱩᱱᱤᱭᱟᱜ ᱠᱟᱛᱷᱟᱧ ᱪᱟᱞᱟᱣᱟ? ᱵᱟᱹᱧ ᱪᱟᱞᱟᱣᱟ᱾ ᱪᱮᱫ ᱮᱢ ᱢᱮᱱᱟ, ᱞᱟᱹᱭᱟᱢ ᱠᱟᱱ, ᱢᱟᱜ ᱵᱩᱴᱟᱹᱧ ᱪᱟᱞᱟᱣ ᱮᱱᱟ ᱱᱤᱠᱟᱥᱤ ᱞᱟᱹᱜᱤᱫ᱾ ᱪᱟᱞᱟᱣ ᱢᱟᱧ ᱪᱟᱞᱟᱣ ᱮᱱ, ᱱᱤᱠᱟᱥᱤ ᱠᱮᱫᱟᱹᱧ, ᱠᱩᱲᱤ ᱠᱚᱲᱟ ᱠᱤᱱ ᱪᱟᱞᱟᱣ ᱠᱟᱱᱟ ᱩᱱᱠᱤᱱ ᱦᱚᱸ᱾ ᱜᱟᱞᱢᱟᱨᱟᱣ, ᱜᱟᱞᱢᱟᱨᱟᱣ, ᱜᱟᱞᱢᱟᱨᱟᱣ ᱛᱮ ᱞᱟᱹᱭᱟᱢ ᱠᱟᱹᱱᱟᱹᱧ, ᱠᱩᱲᱤ ᱢᱟ ᱵᱟᱢ ᱞᱟᱡᱟᱣ ᱞᱮᱱ᱾ ᱵᱟᱭ ᱞᱟᱡᱟᱣ ᱞᱮᱱᱟ, ᱯᱩᱜ ᱠᱮᱫᱟᱭ ᱜᱟᱹᱥᱤ᱾ ᱚ, ᱚᱱᱟ ᱦᱚᱸᱢ ᱟᱸᱡᱚᱢ ᱠᱮᱫᱟ? ᱤᱧ ᱫᱚ ᱚᱱᱟ ᱫᱚ ᱩᱱᱟᱹᱜ ᱵᱚᱭᱮᱥᱮᱢ ᱜᱟᱹᱥᱤᱡᱟ, ᱚᱠᱚᱭ ᱵᱟᱭ ᱟᱸᱡᱚᱢᱟ? ᱢᱩᱡ ᱦᱚᱸᱠᱚ ᱧᱩᱨ ᱩᱰᱩᱠ ᱮᱱᱟ ᱵᱷᱩᱜᱟᱹᱜ ᱠᱷᱚᱡ᱾ ᱤᱱᱟᱹᱜ ᱩᱥᱩᱞ ᱮᱢ ᱛᱟᱦᱮᱸ ᱠᱟᱱᱟ ᱟᱢ ᱫᱚ? ᱛᱚᱵᱮ ᱩᱱᱠᱩ ᱠᱚ ᱢᱮᱱᱫᱟ, "ᱪᱮᱴᱮᱨ ᱧᱩᱨ ᱮᱱᱟ ᱟᱵᱚ ᱟᱹᱰᱤ ᱨᱟᱹᱜᱤ ᱡᱟᱹᱱᱤᱡ᱾" ᱞᱟᱹᱭᱟᱢ ᱠᱟᱹᱱᱟᱹᱧ, ᱜᱟᱹᱥᱤᱡ ᱠᱮᱫᱟᱭ, ᱠᱚᱲᱟ ᱫᱚ ᱵᱟᱭ ᱟᱸᱡᱚᱢ ᱛᱤᱭᱳᱜ ᱞᱮᱫᱟ, ᱠᱩᱞᱤ ᱠᱮᱫᱮᱭᱟ, "ᱦᱮᱸᱫᱟ ᱨᱮ ᱪᱮᱫ ᱥᱟᱰᱮᱭᱮᱱᱟ?" ᱩᱱᱤ ᱵᱤᱫᱷᱩᱣᱟᱹ ᱢᱟᱹᱭ ᱦᱚᱸᱢ ᱞᱟᱹᱞᱟᱹᱭ ᱠᱟᱱ, ᱦᱩᱰᱩᱨ ᱠᱮᱫᱟ, ᱢᱟ, ᱦᱩᱰᱩᱨ ᱠᱮᱫᱟ᱾ ᱤᱱᱟᱹ ᱛᱟᱭᱚᱢ ᱪᱮᱫ ᱪᱤᱠᱟᱹᱱᱟ, ᱠᱚᱲᱟ ᱦᱚᱸ ᱞᱟᱹᱭ ᱠᱟᱱ ᱨᱟᱪᱟᱛᱮ ᱩᱥᱩᱨ ᱠᱮᱫᱮᱭᱟ, ᱩᱱᱤ ᱦᱚᱸ ᱱᱟᱛᱮ ᱫᱮᱭᱟ ᱠᱮᱫᱟᱭ, ᱨᱟᱪᱟᱛᱮ ᱠᱮᱫᱟᱭ, ᱛᱟᱲᱟᱝ ᱥᱮᱫ ᱨᱟᱪᱟᱛᱮ ᱠᱮᱫ ᱠᱷᱟᱡ ᱪᱚᱯᱚᱜ ᱥᱮᱫ ᱟᱹᱛᱩ ᱦᱮᱡ ᱮᱱᱟ ᱠᱩᱲᱤᱭᱟᱜ ᱡᱟᱸᱜᱟ ᱥᱮᱫ᱾ ᱠᱩᱲᱤᱭᱟᱜ ᱡᱟᱸᱜᱟ ᱥᱮᱫ ᱟᱹᱛᱩ ᱦᱮᱡ ᱮᱱ ᱠᱷᱟᱡ ᱞᱟᱹᱭ ᱠᱟᱱᱟ, ᱠᱩᱲᱤ ᱦᱚᱸᱭ ᱠᱟᱫᱟ, "ᱦᱮᱸᱫᱟ ᱨᱮ ᱡᱟᱸᱜᱟ ᱫᱚ ᱪᱤᱠᱟᱹᱛᱮ ᱚᱫᱟ ᱚᱫᱟᱧ ᱟᱹᱭᱠᱟᱹᱣ ᱫᱟ?" ᱩᱱᱤ ᱵᱤᱫᱷᱩᱣᱟᱹ ᱦᱮᱨᱮᱞ ᱦᱚᱸᱢ ᱞᱟᱹᱞᱟᱹᱭ ᱠᱟᱱ ᱵᱟᱝ ᱫᱟᱜ ᱠᱮᱫᱟ᱾ ᱠᱩᱲᱤ ᱜᱟᱹᱥᱤᱡ ᱠᱮᱫᱟ ᱵᱚᱞᱮ ᱦᱩᱰᱩᱨ ᱠᱮᱫᱟ, ᱠᱚᱲᱟᱭ ᱨᱟᱪᱟᱛᱮ ᱠᱮᱫᱟ ᱵᱚᱞᱮ ᱫᱟᱜ ᱠᱮᱫᱟ᱾ ᱤᱱᱟᱹ ᱛᱟᱭᱚᱢ ᱮᱠᱟᱞᱛᱮ ᱧᱩᱦᱩᱢ ᱱᱟ, ᱠᱩᱲᱤ ᱢᱮᱱᱫᱟ ᱫᱮᱞᱟ ᱱᱚᱛᱮ, ᱠᱚᱲᱟ ᱢᱮᱱᱫᱟ ᱫᱮᱞᱟ ᱱᱚᱛᱮ᱾ ᱞᱟᱹᱭᱟᱢ ᱠᱟᱹᱱᱟᱹᱧ ᱰᱷᱟᱠᱟ ᱰᱷᱩᱠᱩ, ᱰᱷᱟᱠᱟ ᱰᱷᱩᱠᱩ, ᱪᱮᱫ ᱛᱮᱧ ᱞᱟᱹᱭᱟ, ᱚᱠᱟ ᱥᱮᱫ ᱨᱮᱧ ᱱᱤᱠᱟᱥᱤ ᱟᱠᱟᱫ ᱛᱟᱦᱮᱸᱫ, ᱦᱚᱲᱢᱚ ᱵᱟᱦᱟᱧ ᱫᱚᱦᱚ ᱟᱠᱟᱫ ᱛᱟᱦᱮᱸᱫ, ᱚᱱᱛᱮ ᱠᱤᱱ ᱫᱚᱱ ᱟᱹᱪᱩᱨ ᱱᱟ, ᱤᱧ ᱦᱚᱸ ᱮᱠᱟᱞ ᱚᱨ ᱨᱟᱠᱟᱵ ᱟᱨ ᱫᱚᱱ ᱟᱹᱪᱩᱨᱚᱜ ᱠᱟᱱᱟ᱾ ᱵᱟᱹᱧ ᱧᱟᱢ ᱦᱚᱪᱚᱜ ᱠᱟᱱᱟ ᱵᱚᱞᱮ᱾ ᱪᱮᱫ ᱛᱮ ᱞᱟᱹᱭ ᱰᱷᱟᱠᱟ ᱰᱷᱩᱠᱩ, ᱰᱷᱟᱠᱟ ᱰᱷᱩᱠᱩ, ᱪᱮᱫ ᱛᱮ ᱞᱟᱹᱭᱟᱢ ᱠᱟᱹᱱᱟᱹᱧ? ᱠᱚᱲᱟ ᱢᱟᱢ ᱞᱮᱵᱮᱫ ᱠᱮᱫ᱾ ᱤᱧᱟᱹᱜ ᱫᱟᱜ ᱥᱮᱫ ᱢᱟᱭ ᱞᱮᱵᱮᱫ ᱠᱮᱫ, ᱟᱫᱚ ᱩᱱᱤ ᱠᱚᱲᱟ ᱦᱚᱸᱭ ᱠᱩᱞᱤ ᱠᱟᱱᱟ, "ᱦᱮᱸᱫᱟ ᱨᱮ ᱪᱤᱠᱟᱹᱛᱮ ᱡᱟᱸᱜᱟ ᱫᱚ ᱞᱟᱴ ᱯᱟᱴᱮᱧ ᱟᱹᱭᱠᱟᱹᱣ ᱫᱟ?" ᱩᱱᱤ ᱨᱚᱜᱽᱞᱟᱭ ᱢᱟᱹᱭ ᱦᱚᱸ ᱱᱚᱝᱠᱟ ᱠᱟᱱ ᱵᱟᱝ ᱞᱚᱥᱚᱫ ᱱᱟ᱾ ᱠᱩᱲᱤ ᱜᱟᱹᱥᱤ ᱠᱮᱫᱟ, ᱦᱩᱰᱩᱨ ᱠᱮᱫᱟ, ᱠᱚᱲᱟ ᱨᱟᱪᱟ ᱛᱮ ᱠᱮᱫᱟ ᱵᱚᱞᱮ ᱫᱟᱜ ᱠᱮᱫᱟ, ᱤᱧ ᱠᱤᱱ ᱞᱮᱵᱮᱫ ᱠᱮᱫᱟ ᱵᱚᱞᱮ ᱞᱚᱥᱚᱫ ᱱᱟ᱾ ᱢᱚᱡᱽ ᱢᱚᱡᱟ ᱵᱟᱢ ᱜᱟᱞᱢᱟᱨᱟᱣ ᱫᱟ, ᱵᱤᱱᱟᱹ ᱦᱩᱰᱩᱨ ᱛᱮᱠᱤᱱ ᱫᱟᱜ ᱫᱟ, ᱵᱤᱱᱟᱹ ᱦᱩᱰᱩᱨ ᱛᱮᱠᱤᱱ ᱪᱮᱴᱮᱨ ᱧᱩᱨᱩᱜ ᱠᱟᱱᱟ᱾ ᱵᱟᱝ ᱠᱟᱱ ᱜᱟᱞᱢᱟᱨᱟᱣ᱾ ᱟᱫᱚ ᱭᱟ ᱵᱟᱢ ᱞᱟᱹᱭ᱾ ᱦᱮᱸ? ᱪᱤᱞᱤᱭᱟ ᱦᱚᱦᱚᱭ ᱫᱟ? ᱪᱤᱞᱤᱧ ᱟᱹᱜᱩ ᱛᱚᱨᱟ ᱠᱟᱫᱮᱭᱟ? ᱪᱤᱠᱟᱹᱭᱮᱱᱟ? ᱮ ᱨᱮ, ᱚᱲᱟᱜ ᱨᱮᱫᱚ ᱢᱮᱱᱟᱢᱟ ᱥᱮ ᱵᱟᱝ? ᱫᱟᱭᱟ, ᱦᱟᱲᱟᱢᱮ ᱦᱤᱡᱩᱜ ᱠᱟᱱ᱾ ᱦᱮᱸ, ᱦᱟᱲᱟᱢ? ᱦᱟᱲᱟᱢᱮ ᱦᱤᱡᱩᱜ ᱠᱟᱱ᱾ ᱚᱠᱟᱨᱮᱧ ᱩᱠᱩᱜᱼᱟ? ᱱᱚᱜᱼᱚ ᱱᱚᱣᱟ᱾ ᱚᱱᱟ ᱫᱩᱣᱟᱹᱨ᱾ ᱵᱟᱝ ᱭᱟ, ᱱᱚᱛᱮ ᱢᱤᱫ ᱟᱲᱮ ᱨᱮ᱾ ᱛᱚ, ᱚᱠᱚᱭ ᱛᱮ ᱟᱢ ᱦᱚᱸ ᱚᱲᱟᱜ ᱫᱩᱣᱟᱹᱨᱮᱧ ᱵᱟᱫ ᱠᱟᱜ, ᱱᱚᱰᱮ ᱫᱚ ᱠᱤᱪᱨᱤᱡ ᱦᱚᱸ ᱚᱱᱠᱟ ᱜᱮ ᱥᱤᱨᱯᱤ ᱞᱮᱠᱟ᱾ ᱱᱚᱰᱮ᱾ ᱟᱨᱮ ᱵᱟᱵᱟ᱾ ᱱᱚᱰᱮ ᱭᱟ, ᱛᱤᱸᱜᱩ ᱠᱚᱜ ᱢᱮ᱾ ᱪᱤᱠᱟᱹ ᱵᱟᱭ ᱤᱫᱤ ᱠᱟᱱᱟ, ᱢᱟᱢᱟ ᱦᱚᱸ ᱪᱚᱯᱚᱡ ᱮᱢ ᱯᱷᱟᱥᱟᱣ ᱠᱟᱱᱟ ᱤᱧ ᱴᱷᱮᱡ ᱫᱚ᱾ ᱛᱤᱸᱜᱩᱜ ᱢᱮᱭᱟ᱾ ᱟᱨᱦᱚᱸ ᱛᱤᱸᱜᱩ ᱦᱚᱪᱚᱭᱤᱫᱤᱧ ᱠᱟᱱᱟ᱾ ᱚᱱᱟᱛᱮ ᱛᱤᱸᱜᱩᱜ ᱢᱮ᱾ ᱱᱚᱣᱟ ᱟᱞᱢᱟᱨᱤ ᱦᱚᱸ᱾ ᱦᱮᱞᱳ, ᱱᱩᱭ ᱫᱚ ᱦᱮᱞᱳ᱾ ᱫᱟᱞ ᱦᱚᱪᱚᱧᱟ ᱛᱤᱦᱤᱧ ᱫᱚ ᱦᱟᱲᱟᱢ᱾ ᱦᱮᱞᱳ᱾ ᱮᱨᱮ᱾ ᱦᱮᱞᱳ᱾ ᱦᱮᱞᱳ᱾ ᱱᱚᱣᱟ ᱢᱤᱫ ᱫᱚᱢ ᱥᱟᱰᱮ ᱠᱟᱱ, ᱪᱤᱞᱤ ᱠᱚ ᱮᱨᱮ ᱵᱚᱞᱚ ᱠᱟᱱᱟ? ᱵᱮᱨᱮ᱾ ᱪᱮᱫ ᱪᱚ ᱱᱩᱭ ᱦᱟᱲᱟᱢ ᱦᱚᱸᱭ ᱦᱚᱦᱚᱭᱮᱫᱟ? ᱵᱤᱨᱤᱫ ᱵᱮᱨᱮᱫ ᱮᱱ ᱠᱟᱱᱟ ᱨᱮ᱾ ᱪᱮᱫ ᱮ ᱢᱮᱱᱫᱟ? ᱛᱷᱤᱨ ᱠᱚᱜ ᱢᱮ᱾ ᱛᱷᱤᱨ ᱠᱚᱜ ᱤᱧ, ᱵᱟᱹᱧ ᱜᱚᱡᱚᱜᱼᱟ, ᱨᱚᱜᱽᱞᱟ ᱦᱚᱸ ᱵᱟᱹᱧ ᱥᱟᱦᱮᱫ ᱠᱷᱟᱡ ᱫᱚ᱾ ᱛᱷᱤᱨ ᱦᱚᱪᱚᱭᱤᱫᱤᱧ ᱠᱟᱱᱟᱭ᱾ ᱪᱮᱫ ᱛᱤᱧ ᱴᱩᱴᱩ ᱢᱮᱭᱟ? ᱟᱭ ᱜᱚ, ᱟᱨ ᱤᱧ ᱦᱚᱸ ᱵᱤᱫᱩᱦᱟᱹ ᱵᱩᱭᱟᱹ ᱚᱲᱟᱜ ᱥᱮᱫ ᱵᱚᱞᱚᱱ ᱠᱷᱟᱡ ᱜᱮ ᱨᱟᱪᱟᱛᱮ ᱩᱥᱩᱨ ᱠᱤᱫᱤᱧᱟ᱾ ᱤᱥ, ᱚᱱᱠᱟᱧ ᱛᱷᱤᱨᱚᱜ ᱢᱮᱭᱟ᱾ ᱟᱭᱳ ᱜᱚ᱾ ᱛᱷᱤᱨᱚᱜ ᱢᱮᱭᱟ᱾ ᱪᱚᱯᱚᱭ ᱥᱩᱨᱩ ᱠᱚᱨᱮ, ᱦᱟᱲᱟᱢᱮ ᱦᱮᱡ ᱮᱱᱟ, ᱠᱟᱦᱟᱸ ᱥᱮ ᱥᱩᱨᱩ ᱠᱚᱨᱮᱜᱟ? ᱦᱮᱞᱳ᱾ ᱦᱮᱸ, ᱡᱷᱤᱡᱤ ᱫᱚ ᱟᱸᱴ ᱜᱮᱢ ᱵᱩᱡᱷᱟᱹᱣ ᱫᱟ? ᱟᱭ ᱜᱚ, ᱚᱱᱠᱟᱧ ᱡᱷᱤᱡ ᱜᱮᱪᱚ, ᱢᱟ ᱵᱚᱞᱚ ᱢᱮ, ᱵᱚᱞᱚ ᱢᱮ᱾ ᱚᱱᱠᱟᱧ ᱵᱟᱰᱟᱭ ᱠᱷᱟᱱ ᱦᱮᱸᱫᱮ ᱯᱟᱹᱱᱤ ᱵᱟᱹᱧ ᱥᱚᱸᱜᱮ ᱛᱚᱨᱟ ᱠᱮᱭᱟ᱾ ᱚᱱᱟᱧ ᱦᱚᱦᱚᱭ ᱫᱟ᱾ ᱟᱨ ᱞᱩᱛᱩᱨ ᱫᱚ ᱚᱠᱟᱨᱮᱢ ᱫᱚᱦᱚ ᱠᱟᱜ? ᱪᱟᱯᱲᱟ ᱠᱚ ᱛᱚᱜᱚᱡ ᱠᱟᱜ ᱠᱟᱹᱢᱤ ᱠᱟᱱ ᱛᱟᱦᱮᱱᱟᱹᱧ, ᱵᱷᱤᱛᱨᱤ ᱥᱮᱫ ᱨᱮᱧ ᱠᱟᱹᱢᱤ ᱠᱟᱱ ᱛᱟᱦᱮᱱᱟ᱾ ᱚ, ᱠᱟᱹᱢᱤ ᱠᱟᱱ ᱛᱟᱦᱮᱱᱟ? ᱦᱮᱸ, ᱦᱮᱸ᱾ ᱦᱮᱸ, ᱦᱳᱢᱣᱟᱨᱠ᱾ ᱵᱟᱵᱟ ᱨᱮ᱾ ᱦᱳᱢᱣᱟᱨᱠ ᱠᱚ᱾ ᱧᱩ ᱠᱟᱛᱮ ᱦᱮᱡ ᱠᱟᱱᱟ ᱱᱩᱭ ᱦᱟᱲᱟᱢ ᱫᱚ ᱛᱤᱦᱤᱧ ᱫᱚ ᱵᱟᱝ᱾ ᱵᱟᱹᱲᱤᱡ ᱟᱞᱚᱢ ᱢᱚᱱᱮᱭᱟ᱾ ᱩᱱᱤ ᱫᱚ ᱚᱠᱚᱭ ᱠᱟᱱᱟ? ᱧᱮᱞ ᱢᱮ, ᱵᱟᱹᱲᱤᱡ ᱟᱞᱚᱢ ᱢᱚᱱᱮᱭᱟ᱾ ᱱᱩᱭ ᱫᱚ ᱦᱟᱱᱟ ᱴᱚᱞᱟ ᱥᱟᱲ ᱯᱚᱰᱚ ᱟᱡ ᱵᱟᱹᱦᱩ ᱠᱟᱱᱟᱭ᱾ ᱥᱟᱲ ᱯᱚᱰᱚ ᱟᱡ ᱵᱟᱹᱦᱩ? ᱦᱳᱭ᱾ ᱟᱫᱚ ᱟᱢ ᱫᱚ ᱪᱮᱫ ᱞᱟᱹᱜᱤᱫ ᱮᱢ ᱟᱹᱜᱩ ᱠᱟᱫᱮᱭᱟ? ᱟᱨ ᱚᱸᱰᱮ ᱢᱚᱴᱨᱟᱣ ᱠᱟᱱᱟ ᱫᱚ ᱪᱮᱫ ᱠᱟᱱᱟ, ᱰᱟᱹᱦᱩ? ᱩᱱᱤ ᱫᱚ, ᱢᱟᱱᱮ, ᱩᱱᱤ ᱫᱚ ᱦᱚᱞᱟ ᱚᱱᱟ ᱟᱹᱭᱩᱵ, ᱛᱤᱦᱤᱧ ᱟᱹᱭᱩᱵ ᱪᱮᱠᱟ ᱪᱚᱠᱤᱱ ᱯᱷᱟᱭᱴᱤᱝ ᱱᱟ᱾ ᱦᱮᱸ᱾ ᱫᱩᱥᱩᱢ ᱱᱟᱹᱠᱤᱱ᱾ ᱟᱭᱳ ᱦᱚᱲ ᱵᱮᱰᱚ᱾ ᱮᱠᱟᱞᱮ ᱞᱟᱜᱟ ᱩᱰᱩᱝ ᱠᱮᱫᱮᱭᱟ᱾ ᱞᱟᱜᱟ ᱩᱰᱩᱝ ᱠᱮᱫᱮᱭᱟ? ᱦᱳᱭ᱾ ᱟᱪᱪᱷᱟ᱾ ᱮᱠᱟᱞ ᱵᱮᱪᱟᱨᱟ ᱦᱟᱱᱟ ᱨᱳᱰ ᱫᱷᱟᱨᱮ ᱨᱮ ᱫᱩᱲᱩᱵ ᱠᱟᱛᱮ ᱨᱟᱜ ᱠᱟᱱ ᱛᱟᱦᱮᱱᱟ᱾ ᱚᱱᱟᱛᱮ ᱟᱢᱮᱢ ᱟᱹᱜᱩ ᱠᱮᱫᱮᱭᱟ? ᱫᱟᱭᱟ ᱜᱤᱧ ᱧᱮᱞ ᱠᱮᱫᱮᱭᱟ᱾ ᱚᱱᱟ ᱤᱭᱟᱹᱛᱮᱧ ᱟᱹᱜᱩ ᱠᱮᱫᱮᱭᱟ᱾ ᱟᱪᱪᱷᱟ, ᱟᱨᱚ ᱜᱟᱯᱟ ᱚᱠᱚᱭ ᱪᱚᱢ ᱧᱟᱢᱮᱭᱟ, ᱩᱱᱤᱢ ᱟᱹᱜᱩᱭᱮᱭᱟ᱾ ᱟᱭᱳ ᱦᱚᱲ ᱦᱚᱸ ᱢᱤᱫ ᱧᱤᱫᱟᱹ ᱥᱤᱨᱤᱭᱟᱞ ᱠᱚ ᱧᱮᱞᱟ, ᱢᱤᱫ ᱧᱤᱫᱟᱹ ᱥᱤᱨᱤᱭᱟᱞ ᱧᱮᱞ᱾ ᱵᱟᱭ ᱠᱚᱢᱟ, ᱟᱨ ᱤᱧ ᱜᱮ ᱵᱚᱞᱮ ᱡᱟᱶᱟᱭᱚᱜ ᱠᱟᱱᱟᱧ, ᱟᱨ ᱟᱡ ᱧᱮᱞᱮ ᱢᱟ, ᱦᱟᱲᱟᱢ ᱵᱤᱫᱟᱹᱞ ᱨᱮ ᱟᱹᱜᱩ ᱠᱮᱫᱮᱭᱟ᱾ ᱧᱮᱞ ᱢᱮ, ᱤᱧ ᱵᱟᱹᱲᱤᱡ ᱦᱚᱲᱤᱧ ᱵᱟᱝ ᱠᱟᱱᱟ, ᱤᱧ ᱵᱤᱥᱣᱟᱥᱟᱹᱧ ᱢᱮ᱾ ᱵᱟᱢ ᱵᱟᱹᱲᱤᱡᱼᱟ, ᱜᱟᱹᱥᱤᱡ ᱥᱮᱭᱟ ᱜᱮ ᱥᱚ ᱠᱟᱱ ᱛᱟᱢ, ᱵᱟᱢ ᱵᱟᱹᱲᱤᱡᱼᱟ᱾ ᱟᱢ ᱤᱧᱟᱹᱜ ᱡᱤᱣᱤ ᱠᱷᱚᱱ ᱦᱚᱸ ᱟᱢᱤᱧ ᱵᱟᱹᱲᱛᱤᱧ ᱫᱩᱞᱟᱹᱲᱟᱢᱟ᱾ ᱥᱟᱹᱨᱤ ᱜᱮ? ᱦᱳᱭ᱾ ᱛᱚᱵᱮ ᱱᱩᱭ ᱫᱚ ᱯᱮᱲᱟ ᱦᱚᱲ ᱠᱟᱱᱟᱭ, ᱦᱮᱸ? ᱦᱳᱭ, ᱱᱩᱭ ᱫᱚ ᱢᱟᱱᱮ ᱯᱮᱲᱟ ᱠᱟᱱᱟᱭ᱾ ᱠᱩᱲᱤ ᱠᱟᱱᱟᱭ, ᱟᱢ ᱦᱚᱲ ᱠᱚᱲᱟ ᱠᱟᱱᱟᱭ᱾ ᱮᱢᱟ, ᱮᱢᱟ, ᱱᱚᱛᱮ ᱜᱮ ᱦᱤᱡᱩᱜ ᱢᱮ ᱛᱚᱵᱮ᱾ ᱦᱮᱸ᱾ ᱟᱨ ᱱᱟᱛᱮ ᱨᱟᱪᱟ ᱛᱮ ᱦᱚᱸ᱾ ᱚᱱᱟ ᱠᱷᱟᱹᱛᱤᱨ ᱟᱢ ᱵᱟᱹᱲᱤᱡ ᱟᱞᱚᱢ ᱢᱚᱱᱮᱭᱟ᱾ ᱵᱟᱹᱧ ᱢᱚᱱᱮᱭᱟᱜ ᱠᱟᱱᱟ᱾ ᱦᱮᱸ᱾ ᱮᱸᱫᱟᱨᱮ ᱪᱩᱞᱦᱟᱹ ᱢᱮᱱᱟᱜ ᱠᱷᱟᱡ ᱚᱠᱟ ᱥᱮᱫ ᱨᱮ ᱞᱟᱹᱭᱟᱹᱧ ᱢᱮ᱾ ᱟᱢᱤᱧ ᱢᱮᱛᱟᱢ ᱜᱮᱭᱟ ᱥᱮ ᱱᱚᱣᱟ ᱠᱚ ᱰᱨᱮᱥ ᱟᱞᱚᱢ ᱦᱚᱨᱚᱜᱟ᱾ ᱥᱟᱱᱟᱢ ᱧᱮᱞᱮ ᱢᱮ, ᱱᱩᱭ ᱥᱚᱝᱥᱟᱨ ᱵᱟᱞᱟ ᱦᱚᱲ ᱧᱮᱞᱮ ᱢᱮ᱾ ᱥᱚᱝᱥᱟᱨ᱾ ᱚᱱᱟᱛᱮ ᱞᱟᱜᱟ ᱩᱰᱩᱠ ᱠᱮᱫᱮᱭᱟ᱾ ᱪᱮᱫ ᱢᱮ ᱛᱷᱚᱲᱟ ᱜᱟᱱ᱾ ᱫᱟᱞ ᱪᱮᱴᱮᱡ ᱪᱮᱫ ᱛᱟᱭᱟᱢ᱾ ᱞᱮᱠᱟ ᱵᱷᱩᱛ ᱞᱮᱠᱟ ᱦᱚᱨᱚᱜ ᱠᱟᱜᱼᱟ, ᱥᱤᱲᱟᱹ ᱜᱮ ᱦᱚᱲ ᱦᱚᱸ ᱪᱮᱫ ᱵᱟᱝ ᱮ ᱢᱮᱛᱟᱣᱟ᱾ ᱚᱱᱟ ᱤᱭᱟᱹᱛᱮ ᱟᱢ ᱪᱮᱫ ᱛᱮ ᱥᱤᱲᱟᱹ ᱥᱤᱲᱟᱹᱢ ᱦᱮᱸ, ᱠᱷᱟᱨᱟᱯ ᱜᱮᱢ ᱵᱩᱡᱷᱟᱹᱣ ᱠᱮᱭᱟ᱾ ᱥᱚᱰᱚᱨ ᱨᱮᱵᱮᱱ ᱚᱰᱟᱣᱟ ᱟᱠᱚ ᱡᱷᱟᱹᱞᱤᱜᱟ᱾ ᱮ ᱴᱤ᱾ ᱳᱭ᱾ ᱱᱩᱭ ᱜᱮ ᱪᱤᱠᱟᱹᱭᱟᱢ, ᱠᱟᱹᱴᱤᱡ ᱢᱟᱪᱷᱟ ᱨᱤᱧ ᱵᱟᱹᱦᱩ ᱡᱚᱝ ᱠᱟᱣᱱᱟ᱾ ᱱᱩᱭ ᱫᱚ ᱤᱧ ᱵᱟᱹᱦᱩ᱾ ᱨᱚᱜᱽᱞᱟ ᱦᱟᱲᱟᱢ ᱞᱟᱞᱚᱪ ᱵᱟᱢ ᱥᱟᱢᱵᱲᱟᱣ ᱞᱮᱫᱟ᱾ ᱢᱚᱡᱽ ᱜᱮᱪᱚ ᱵᱮᱱ ᱡᱩᱨᱤ ᱠᱟᱱ᱾ ᱤᱧ ᱵᱟᱹᱦᱩ ᱠᱟᱣᱱᱟ, ᱤᱧ ᱡᱩᱨᱤ ᱵᱟᱹᱦᱩ᱾ ᱧᱮᱞ ᱢᱮ, ᱱᱩᱭᱴᱟᱜ ᱵᱩᱫᱷᱤ ᱪᱮᱫ ᱢᱮ᱾ ᱢᱟᱱᱮ ᱛᱷᱟᱯᱟ ᱛᱷᱟᱯᱟ ᱯᱤᱴ ᱜᱚᱜ ᱠᱟᱢᱟᱞᱟᱝ᱾ ᱟᱫᱚ ᱱᱤᱛᱚᱜ ᱫᱚ ᱩᱱᱤ ᱟᱹᱜᱩ ᱠᱮᱫᱮ ᱠᱷᱟᱱ ᱩᱱᱤ ᱠᱷᱟᱹᱛᱤᱨ ᱛᱮ ᱤᱧᱮᱢ ᱫᱟᱞᱮᱧᱟ᱾ ᱟᱨ ᱰᱨᱮᱥ ᱧᱮᱞ ᱢᱮ, ᱰᱨᱮᱥ᱾ ᱩᱱᱤ ᱫᱚᱠᱚ ᱠᱤᱨᱤᱧᱟᱭ ᱠᱟᱱᱟ ᱟᱨ ᱟᱢ ᱫᱚᱢ ᱠᱤᱨᱤᱧᱟᱹᱧ ᱠᱟᱱᱟ, ᱤᱧ ᱛᱮᱧ ᱟᱹᱜᱩ ᱡᱚᱝᱚᱜ ᱠᱟᱱ᱾ ᱵᱟᱝ, ᱯᱚᱭᱥᱟ ᱮᱢᱟᱢ ᱠᱟᱱᱟ, ᱢᱮᱫ ᱜᱮ ᱵᱟᱝ ᱰᱷᱟᱝᱚᱜ ᱛᱟᱢ, ᱠᱷᱟᱹᱞᱤ ᱪᱟᱝᱲᱮ᱾ ᱩᱱᱤ ᱫᱚ ᱡᱟᱦᱟᱸ ᱛᱤ ᱨᱮᱜᱮ ᱪᱟᱝᱲᱮ᱾ ᱩᱱᱤ ᱫᱚ ᱵᱟᱭ ᱯᱟᱲᱦᱟᱣ ᱮᱭᱟ, ᱪᱤᱠᱟᱹᱛᱮ ᱵᱟᱢ ᱵᱩᱡᱷᱟᱹᱣ ᱫᱟᱲᱮᱭᱟᱜ ᱠᱟᱱᱟ? ᱦᱟᱲᱟᱢ ᱦᱚᱲ, ᱪᱤᱠᱟᱹ ᱵᱟᱢ ᱵᱩᱡᱷᱟᱹᱣ ᱦᱚᱪᱚᱭᱮᱭᱟ? ᱟᱢᱟᱜ ᱡᱟᱸᱜᱟ ᱫᱚ ᱵᱟᱝ ᱪᱟᱝᱲᱮᱭᱟ ᱦᱟᱲᱟᱢ᱾ ᱪᱮᱫ ᱯᱟᱲᱦᱟᱜ ᱠᱩᱲᱤ, ᱟᱯᱮ ᱯᱟᱲᱦᱟᱜ ᱠᱩᱲᱤᱭᱟᱜ ᱫᱚ ᱯᱮᱭᱟ ᱯᱩᱱᱭᱟ ᱡᱟᱸᱜᱟ ᱛᱟᱦᱮᱱ ᱠᱟᱱᱟ? ᱦᱮᱸ? ᱯᱟᱲᱦᱟᱣ ᱤᱭᱟᱹᱛᱮ ᱡᱟᱹᱥᱛᱤ ᱠᱟᱱ ᱛᱟᱢᱟ ᱡᱟᱸᱜᱟ? ᱫᱟᱜ ᱥᱮᱡ ᱩᱥᱩᱨ ᱫᱤᱧ ᱠᱟᱱᱟ, ᱚᱠᱟᱨᱮ ᱚᱲᱟᱜ ᱨᱮᱫᱚ ᱟᱪᱪᱷᱟᱢ ᱪᱤᱠᱟᱹᱭᱟ? ᱟᱪᱪᱷᱟ᱾ ᱧᱮᱞᱮ ᱢᱮ ᱱᱩᱭ᱾ ᱤᱡ ᱦᱚᱸᱭ ᱛᱟᱲᱟᱢ᱾ ᱦᱮᱸ, ᱵᱩᱨᱩ ᱫᱤᱥᱚᱢ᱾ ᱦᱮᱸ, ᱢᱟ ᱡᱤᱨᱟᱹᱣ ᱞᱮᱱ ᱢᱮ, ᱟᱫᱚ ᱦᱟᱸᱜ᱾ ᱯᱷᱮᱨᱚ ᱢᱮ, ᱛᱮᱦᱮᱧ ᱨᱚᱲ ᱦᱚᱪᱚᱧ ᱢᱮ᱾ ᱵᱩᱨᱩ ᱫᱤᱥᱚᱢ ᱥᱮᱱᱤᱡ ᱠᱩᱲᱤ ᱠᱟᱱᱟᱭ ᱱᱩᱭ, ᱟᱵᱚ ᱥᱟᱱᱛᱟᱲ ᱥᱚᱢᱟᱡᱽ ᱨᱮ ᱡᱚᱜᱟᱣ ᱫᱚᱦᱚ ᱠᱟᱫᱟ᱾ ᱟᱢ ᱪᱤᱞᱤ ᱵᱟᱡᱟᱨ ᱫᱤᱥᱚᱢ ᱮᱢ ᱵᱟᱯᱞᱟ ᱟᱹᱜᱩ ᱠᱮᱫ ᱢᱮᱭᱟ? ᱚᱯᱚᱢᱟᱱ, ᱚᱯᱚᱢᱟᱱ ᱦᱚᱸ ᱞᱟᱡᱟᱣ ᱛᱮ ᱵᱟᱢ ᱟᱹᱛᱩ ᱠᱚᱨᱮ ᱦᱚᱸ ᱵᱟᱹᱧ ᱫᱟᱬᱟ ᱫᱟᱲᱮᱭᱟᱜᱼᱟ᱾ ᱦᱮᱸ ᱢᱟ ᱜᱤᱛᱤᱡ ᱡᱤᱨᱟᱹᱣ ᱢᱮ, ᱤᱱᱟᱹᱜ ᱜᱮ ᱨᱚᱲ ᱢᱮ᱾ ᱧᱮᱞ ᱢᱮ᱾ ᱮ ᱴᱤ, ᱱᱩᱭ ᱢᱚᱡᱽ ᱛᱮᱢ ᱜᱤᱛᱤᱡ ᱜᱮᱭᱟ? ᱦᱳᱭ᱾ ᱟᱨ ᱤᱧ ᱵᱷᱤᱛᱨᱤ ᱚᱲᱟᱜ ᱥᱮᱫ ᱨᱤᱧ ᱜᱤᱛᱤᱡᱼᱟ᱾ ᱦᱳᱭ᱾ ᱵᱮᱡᱟᱭ ᱢᱩ ᱨᱮᱜᱮ ᱵᱚᱞᱚᱜ ᱠᱟᱱᱟ ᱨᱚ ᱜᱮ᱾ ᱵᱷᱤᱛᱨᱤ ᱨᱮᱜᱮᱢ ᱜᱤᱛᱤᱡᱼᱟ, ᱵᱟᱝ ᱛᱮᱦᱮᱧ ᱫᱚ ᱵᱟᱦᱨᱮ ᱨᱮ ᱜᱤᱛᱤᱡ ᱢᱮ, ᱟᱹᱰᱤ ᱵᱟᱹᱲᱤᱡ ᱩᱫᱽᱜᱟᱹᱨ ᱠᱟᱱᱟ᱾ ᱮᱭ, ᱧᱮᱞ ᱢᱮ᱾ ᱚᱠᱚᱭ ᱯᱟᱝᱠᱷᱟ ᱦᱚᱸ ᱵᱟᱹᱲᱤᱡ ᱟᱠᱟᱱᱟ᱾ ᱯᱟᱝᱠᱷᱟ ᱵᱟᱹᱲᱤᱡ ᱠᱟᱱᱟ᱾ ᱟᱵᱮᱱ ᱫᱚ ᱵᱟᱨᱦᱮ ᱥᱮᱫ ᱨᱮ ᱜᱤᱛᱤᱡ ᱵᱮᱱ, ᱵᱟᱨᱦᱮ ᱰᱷᱟᱵᱟ ᱨᱮ᱾ ᱢᱟ, ᱟᱹᱞᱤᱧ ᱜᱮ ᱵᱷᱤᱛᱤᱨ ᱨᱮᱞᱤᱧ ᱜᱤᱛᱤᱡᱼᱟ, ᱟᱢ ᱫᱚ ᱵᱟᱨᱦᱮ ᱨᱮ ᱜᱤᱛᱤᱡ ᱢᱮ᱾ ᱩᱞᱴᱟᱹ ᱵᱮᱞᱟ ᱟᱹᱞᱤᱧ ᱮ ᱠᱩᱞ ᱠᱟᱹᱞᱤᱧ ᱠᱟᱱᱟ ᱵᱟᱨᱦᱮ ᱛᱮ᱾ ᱱᱚᱣᱟ ᱨᱮ ᱥᱩᱥᱤᱞ ᱪᱟᱠᱷᱱᱟᱭ ᱟᱨ ᱯᱟᱹᱨᱣᱟᱹ ᱮᱠᱟᱞ ᱠᱟᱡᱟᱠ ᱮ ᱮᱢᱟᱣᱟᱫᱤᱧᱟ᱾ ᱦᱮᱸ, ᱦᱩᱥᱤᱫ ᱪᱟᱠᱷᱱᱟ ᱠᱟᱱᱟ ᱚᱱᱟ ᱫᱚ, ᱵᱚᱸᱜᱟ ᱪᱟᱠᱷᱱᱟ᱾ ᱵᱩᱡᱷᱟᱹᱣ? ᱦᱮᱸ, ᱦᱮᱸ, ᱢᱟ, ᱚᱸᱰᱮ ᱯᱟᱨᱠᱚᱢ ᱨᱮ ᱜᱤᱛᱤᱡ ᱢᱮ, ᱵᱟᱨᱦᱮ ᱨᱮ ᱢᱟ᱾ ᱟᱫᱚ ᱡᱟᱹᱥᱛᱤ ᱫᱚ ᱵᱟᱹᱧ ᱥᱟᱨᱮᱡ ᱟᱹᱜᱩ ᱠᱟᱜ ᱢᱮᱭᱟ᱾ ᱯᱮ ᱯᱤᱥ ᱜᱟᱱ ᱫᱚ ᱢᱮᱱᱟᱜᱼᱟ᱾ ᱟᱢ ᱦᱚᱸ ᱴᱷᱤᱠ ᱜᱮᱭᱟ, ᱚᱱᱟ ᱜᱮ ᱜᱤᱛᱤᱡ ᱢᱮ ᱵᱟᱨᱦᱮ ᱨᱮ᱾ ᱞᱟᱹᱭ ᱟᱠᱚ ᱡᱩᱨᱤ ᱯᱟᱹᱨᱤ ᱫᱚ ᱢᱤᱫᱴᱟᱝ ᱵᱷᱩᱴ ᱦᱚᱸᱠᱚ ᱡᱚᱢ ᱦᱟᱹᱴᱤᱧᱟ᱾ ᱦᱮᱸ, ᱦᱮᱸ, ᱦᱮᱸ᱾ ᱦᱳᱭ᱾ ᱚᱱᱟ ᱤᱭᱟᱹᱛᱮ ᱥᱟᱱᱟᱢ ᱥᱟᱨᱮᱡ ᱡᱟᱦᱟᱸ ᱠᱷᱚᱡ ᱜᱤᱧ ᱪᱟᱞᱟᱜ ᱠᱟᱱᱟ, ᱥᱟᱨᱮᱡ ᱟᱹᱜᱩᱣᱟᱢ ᱠᱟᱱᱟ, ᱦᱮᱸ ᱥᱮ ᱵᱟᱝ? ᱦᱮᱸ᱾ ᱦᱳᱭ᱾ ᱥᱟᱱᱟᱢ ᱵᱷᱩᱛ ᱡᱚᱢ ᱪᱟᱵᱟ ᱠᱚᱯᱮ᱾ ᱚᱠᱟ ᱥᱮᱫ ᱵᱷᱤᱛᱨᱤ ᱫᱚᱢ ᱪᱟᱞᱟᱜ ᱠᱟᱱᱟ? ᱚᱸᱰᱮ ᱵᱟᱨᱦᱮ ᱨᱮ ᱜᱤᱛᱤᱡ ᱢᱮ᱾ ᱫᱟᱞᱮᱧᱟᱢ? ᱵᱟ, ᱵᱟ, ᱤᱧ ᱵᱟᱹᱧ ᱫᱟᱞ ᱠᱟᱜ ᱢᱮᱭᱟ᱾ ᱛᱚᱵᱮ ᱱᱚᱰᱮ ᱪᱮᱫ ᱛᱮᱧ ᱛᱟᱹᱠᱤᱡ? ᱛᱟᱹᱠᱤᱡ ᱮᱱᱟᱢ, ᱚᱱᱮ ᱤᱭᱟᱹ, ᱢᱮᱛᱟᱢ ᱠᱟᱹᱱᱟᱹᱧ ᱱᱤᱭᱟᱹ ᱥᱟᱹᱲᱤᱢ ᱡᱩᱛ ᱢᱮ, ᱡᱩᱛ ᱜᱮ ᱵᱟᱢ ᱡᱩᱛ ᱫᱟ᱾ ᱯᱷᱮᱰ ᱪᱟᱞᱟᱜ ᱠᱟᱱᱟ, ᱵᱟᱢ ᱧᱮᱞ ᱫᱟ? ᱦᱮᱸ᱾ ᱵᱮᱡᱟᱨ᱾ ᱪᱩᱸᱛ ᱠᱚ ᱤᱡ ᱵᱮᱡᱟᱨ ᱵᱚᱦᱚᱜ ᱨᱮ᱾ ᱛᱮᱦᱮᱧ ᱢᱟᱧ ᱩᱥᱩᱞ ᱡᱟᱹᱥᱛᱤ ᱱᱟ ᱥᱮ ᱪᱤᱠᱟ? ᱵᱩᱡᱷᱟᱹᱣ ᱜᱮ ᱵᱟᱢ ᱧᱟᱢ ᱠᱮᱭᱟ᱾ ᱤᱧ ᱵᱟᱹᱲᱤᱡ ᱟᱞᱚᱢ ᱢᱚᱱᱮᱧᱟ᱾ ᱤᱧ ᱵᱟᱹᱲᱤᱡ ᱟᱞᱚᱢ ᱢᱚᱱᱮᱧᱟ᱾ ᱱᱟᱥᱮ ᱩᱰᱩᱠᱚᱜ ᱞᱮᱠᱟᱧ ᱟᱹᱭᱠᱟᱹᱣ ᱮᱫᱟ᱾ ᱟᱢ ᱮᱴᱤ ᱦᱟᱲᱟᱢ ᱚᱸᱰᱮ ᱜᱤᱛᱤᱡ ᱠᱟᱱᱟ ᱵᱮᱱ᱾ ᱯᱩᱨᱟᱹ ᱯᱩᱨᱤ ᱫᱟᱵᱟ ᱜᱟᱭᱟ᱾ ᱦᱮᱸ, ᱢᱟ ᱟᱫᱚ ᱦᱤᱡᱩᱜ ᱢᱮ, ᱚᱸᱰᱮ ᱯᱟᱨᱠᱚᱢᱤᱧ ᱟᱴᱮᱫ ᱟᱫ ᱢᱮᱭᱟ ᱜᱤᱛᱤᱡᱚᱜ ᱞᱟᱹᱜᱤᱫ᱾ ᱨᱚᱜᱽ ᱞᱟᱦᱟ ᱪᱮᱛᱟᱱ ᱠᱷᱚᱡ ᱞᱟᱫᱮᱭᱟᱢᱟ, ᱟᱫᱚ ᱱᱟᱛᱮ ᱞᱟᱛᱟᱨ ᱫᱚ ᱢᱚᱡᱽ ᱮᱢ ᱟᱹᱭᱠᱟᱹᱣᱟ, ᱟᱨ ᱢᱤᱫ ᱢᱟ ᱫᱟᱜ ᱥᱮᱫ ᱞᱚᱜᱚᱱ᱾ ᱪᱤᱠᱟᱹᱭᱮᱱᱟ? ᱚᱸᱰᱮ ᱜᱤᱛᱤᱡ ᱢᱮ, ᱜᱤᱛᱤᱡ ᱢᱮ᱾ ᱜᱤᱛᱤᱡ ᱢᱮ, ᱟᱨ ᱵᱟᱠᱷᱟᱡ ᱪᱚᱴᱢᱩ ᱤᱛᱤᱡᱚᱜ ᱢᱮ᱾ ᱱᱚᱣᱟ ᱵᱚᱨᱟ ᱚᱠᱟ ᱠᱷᱚᱡ ᱦᱮᱡ ᱮᱱᱟ? ᱱᱚᱸᱰᱮ ᱤᱧ ᱵᱟᱹᱧ ᱫᱚᱦᱚ ᱠᱟᱫᱟ᱾ ᱚᱱᱟ ᱵᱩᱨᱟ ᱫᱚ ᱵᱟᱝ ᱠᱟᱱᱟ᱾ ᱜᱚᱰᱟᱧ ᱪᱟᱞᱟᱣ ᱞᱮᱱᱟ, ᱦᱮᱸ? ᱜᱚᱰᱟᱢ ᱪᱟᱞᱟᱣ ᱞᱮᱱᱟ? ᱦᱳᱭ᱾ ᱟᱫᱚ ᱜᱤᱫᱽᱨᱟᱹ ᱢᱟ ᱵᱟᱹᱱᱩᱜ ᱠᱚ ᱛᱟᱞᱟ᱾ ᱦᱮᱸ᱾ ᱟᱫᱚ ᱯᱩᱛᱞᱟᱧ ᱦᱟᱛᱟᱣ ᱟᱹᱜᱩ ᱠᱟᱫᱟ, ᱨᱚᱵᱚᱴ ᱚᱱᱟ ᱚᱠᱟ ᱠᱚ ᱮᱱᱮᱡᱚᱜ, ᱚᱱᱟ ᱨᱚᱵᱚᱴ ᱠᱟᱱᱟ᱾ ᱨᱚᱜᱽᱞᱟ, ᱤᱧ ᱫᱚ ᱨᱚᱵᱚᱴ ᱠᱟᱹᱱᱟᱹᱧ, ᱴᱟᱱᱟᱜ ᱢᱟᱹᱧ᱾ ᱰᱟᱹᱱ ᱩᱥᱩᱨᱮᱫ ᱢᱮᱭᱟ? ᱜᱤᱫᱽᱨᱟᱹᱢ ᱠᱤᱨᱤᱧ ᱠᱚᱣᱟ, ᱜᱤᱫᱽᱨᱟᱹ ᱢᱟ ᱵᱟᱢ ᱡᱟᱱᱟᱢ ᱠᱚᱣᱟ᱾ ᱜᱤᱫᱽᱨᱟᱹ ᱫᱚ ᱵᱟᱝ ᱠᱟᱱᱟ, ᱨᱳᱵᱚᱴ ᱠᱟᱱᱟ, ᱨᱳᱵᱚᱴ᱾ ᱦᱮᱸ? ᱵᱟᱢ ᱵᱟᱲᱟᱭᱟ ᱟᱢ ᱫᱚ, ᱧᱮᱞᱟᱢ᱾ ᱤᱧᱤᱧ ᱴᱟᱱᱟᱣ ᱠᱷᱟᱡ ᱧᱮᱞ ᱢᱮ ᱛᱟᱲᱟᱢᱟᱭ᱾ ᱛᱟᱲᱟᱢᱟᱭ? ᱦᱮᱸ᱾ ᱚᱱᱟ ᱱᱩᱭ? ᱦᱮᱸ᱾ ᱟᱨᱮ᱾ ᱧᱮᱞᱟᱢ᱾ ᱟᱨᱮ ᱵᱟᱵᱞᱟ ᱦᱟ, ᱚᱠᱟ ᱴᱷᱮᱱ ᱠᱚ ᱪᱟᱹᱞᱩᱭᱧᱟ ᱵᱟᱴᱚᱱ ᱠᱚᱦᱚᱸ? ᱱᱚᱜᱼᱚᱭ ᱧᱮᱞ ᱢᱮ᱾ ᱟᱨᱦᱚᱸ ᱧᱮᱞᱟᱢ ᱦᱮᱸ, ᱥᱮᱴᱮᱨ ᱠᱷᱟᱡ ᱛᱷᱤᱨᱚᱜᱼᱟᱭ᱾ ᱵᱚᱱᱫᱚᱭ, ᱵᱚᱱᱫᱚᱭ᱾ ᱧᱮᱞᱟᱢ ᱵᱚᱱᱫᱚᱜᱼᱟ, ᱵᱚᱱᱫ ᱠᱷᱟᱡ ᱵᱚᱱᱫᱚᱜᱼᱟ, ᱧᱮᱞᱟᱢ᱾ ᱪᱚᱯᱚᱡ ᱨᱟᱵᱚᱴ ᱨᱮᱱ ᱦᱚᱲ ᱜᱮ ᱞᱟᱸᱜᱟ ᱪᱟᱵᱟᱭᱮᱱᱟ᱾ ᱧᱮᱞ ᱠᱮᱫᱟᱢ ᱵᱚᱱᱫ ᱱᱟ ᱛᱚ? ᱦᱮᱸ᱾ ᱵᱟᱵᱟ ᱨᱮ, ᱵᱟᱵᱟ ᱨᱮ᱾ ᱟᱨ ᱛᱤᱱᱟᱹᱜ ᱛᱮᱧ ᱦᱟᱛᱟᱣ ᱠᱟᱫᱟ ᱵᱟᱲᱟᱭᱟᱢ? ये दुनिया में कैसा कैसा सामान आ गया है। ᱟᱞᱚᱢ ᱪᱟᱹᱞᱩ ᱦᱚᱪᱚᱭᱟ᱾ ᱢᱟᱹᱭ, ᱟᱢ ᱫᱚ ᱵᱟᱢ ᱧᱮᱞ ᱠᱟᱫᱟ ᱚᱱᱠᱟᱱᱟᱜ ᱫᱚ᱾ ᱚᱱᱟ ᱛᱮᱜᱮ ᱠᱟᱡᱟᱠ ᱤᱧ ᱧᱮᱞᱮ ᱠᱟᱱᱟ᱾ ᱟᱭᱢᱟ ᱫᱟᱢ ᱛᱮᱧ ᱠᱤᱨᱤᱧ ᱠᱮᱫᱟ, ᱵᱟᱲᱟᱭᱟᱢ ᱛᱤᱱᱟᱹᱜ ᱛᱮ? ᱦᱮᱸ᱾ 10,000 ᱛᱮᱧ ᱠᱤᱨᱤᱧ ᱠᱮᱫᱟ᱾ ᱩᱱᱟᱹᱜ ᱫᱟᱢ? ᱵᱟᱠᱷᱟᱡ ᱫᱚ᱾ 10,000? ᱪᱚᱯᱚᱡ 10,000 ᱜᱮᱛᱟᱢ᱾ ᱯᱩᱱᱭᱟ ᱥᱤᱢ ᱮᱸᱜᱟᱢ ᱠᱤᱨᱤᱧ ᱞᱮᱠᱚ ᱠᱷᱟᱱ ᱛᱤᱱᱟᱹᱜ ᱠᱚ ᱦᱚᱯᱚᱱ? ᱯᱮᱴᱮᱨ ᱡᱚᱥ ᱟᱠᱟᱱᱟ᱾ ᱟᱫᱚ ᱧᱮᱞ ᱢᱮᱥᱮ, ᱟᱢᱮᱢ ᱢᱟᱹᱞᱩᱢ ᱱᱟ ᱥᱮ ᱵᱟᱝ? ᱞᱟᱦᱟ ᱛᱮᱢᱟ 20,000 ᱨᱮᱱᱟᱜ ᱢᱳᱵᱟᱭᱤᱞ, 10,000 ᱨᱤᱱᱤᱡ ᱜᱤᱫᱽᱨᱟᱹ, ᱪᱤᱞᱤ ᱫᱩᱥᱢᱟᱱ ᱟᱭᱳ ᱦᱚᱲᱭᱟ, ᱱᱚᱝᱠᱟ ᱛᱮᱫᱚ ᱵᱟᱭ ᱨᱮᱸᱜᱮᱡ ᱢᱮᱭᱟ᱾ ᱨᱚᱜᱽᱞᱟ ᱤᱧ ᱵᱟᱹᱦᱩ ᱦᱚᱸ ᱱᱩᱭ ᱦᱚᱸ ᱪᱮᱫ ᱛᱤᱱᱟᱹᱜ ᱠᱷᱮᱪᱚ ᱜᱩᱞᱤ ᱢᱮᱫ ᱵᱩᱭᱟᱹ ᱱᱚᱝᱠᱟ ᱫᱚᱢ ᱵᱮᱸᱜᱮᱫ ᱠᱟᱫᱟ᱾ ᱮ ᱵᱟᱵᱟ ᱨᱮ᱾ ᱮ, ᱤᱧ ᱪᱟᱹᱞᱩ ᱞᱟᱜᱟᱭᱟ᱾ ᱧᱮᱞᱮ ᱠᱟᱱᱟ᱾ ᱟᱢᱮᱢ ᱪᱟᱹᱞᱩᱭᱟ, ᱵᱟᱢ ᱵᱟᱲᱟᱭᱟ, ᱵᱟᱹᱲᱤᱡᱚᱜᱼᱟ, ᱟᱹᱰᱤ ᱫᱟᱢ ᱛᱮᱧ ᱦᱟᱛᱟᱣ ᱠᱟᱫᱟ᱾ ᱠᱷᱟᱹᱞᱤ ᱴᱚᱪᱤᱝ ᱞᱟᱜᱟᱭᱟ᱾ ᱦᱟᱲᱟᱢ ᱟᱞᱚᱢ ᱪᱟᱹᱞᱩ ᱦᱚᱪᱚᱭᱟ, ᱵᱟᱴᱚᱱ ᱠᱚᱭ ᱞᱤᱱ ᱫᱚ ᱵᱟᱹᱲᱤᱡᱟ᱾ ᱵᱟᱢ ᱵᱟᱲᱟᱭᱟ ᱪᱮᱫ ᱞᱮᱠᱟ ᱦᱟᱸᱜ, ᱪᱮᱫ ᱮᱢᱟᱹᱧᱟ, ᱟᱫᱚ ᱦᱟᱸᱜ ᱮᱢ ᱪᱟᱹᱞᱩᱭᱟ ᱟᱢ ᱫᱚ, ᱦᱮᱸ? ᱤᱧ ᱜᱤᱧ ᱪᱟᱹᱞᱩᱭᱟ, ᱦᱮᱸ? ᱤᱧ ᱦᱚᱧ ᱯᱚᱸᱜ ᱯᱚᱸᱜ ᱦᱚᱪᱚᱭᱮᱭᱟ᱾ ᱮ ᱴᱤ! ᱠᱷᱟᱰᱟᱜ ᱢᱮᱭᱟ᱾ ᱟᱹᱰᱤ ᱵᱚᱛᱚᱨ᱾ ᱵᱟᱵᱟ ᱨᱮ, ᱱᱚᱝᱠᱟᱱ ᱨᱟᱯ ᱨᱟᱯ᱾ ᱪᱤᱞᱤᱭᱟ ᱯᱩᱛᱞᱟᱹᱭᱟ? ᱚᱱᱠᱟᱱ ᱨᱚᱵᱚᱴ ᱫᱚ ᱟᱫᱚ ᱤᱧ ᱡᱟᱶᱟᱭ ᱞᱮᱠᱟᱧ ᱧᱮᱞᱮ ᱠᱟᱱᱟ᱾ ᱪᱚᱯᱚᱡ ᱟᱢ ᱦᱚᱸ, ᱟᱢ ᱡᱟᱶᱟᱭ ᱰᱮᱢᱰᱟ ᱚᱱᱠᱟᱱ ᱨᱚᱵᱚᱴ ᱠᱚ ᱵᱮᱱᱟᱣ ᱠᱟᱫᱮᱭᱟ? ᱟᱨ ᱢᱤᱫ ᱫᱚᱢ ᱪᱟᱹᱞᱩᱭ ᱢᱮᱥᱮ᱾ ᱟᱨ ᱢᱤᱫ ᱫᱚᱢ ᱧᱮᱞᱮᱭᱟ᱾ ᱵᱟᱹᱲᱤᱡᱚᱜ ᱟᱞᱚᱢ ᱧᱮᱞᱟ᱾ ᱵᱟᱢ ᱵᱟᱹᱲᱤᱡᱚᱜᱼᱟ, ᱵᱚᱞᱮᱢ ᱦᱚᱴᱚᱨ ᱫᱟ᱾ ᱤᱧᱟᱹᱜ ᱫᱤᱢᱟᱜᱽ ᱜᱮ ᱩᱰᱟᱹᱜ ᱠᱟᱱ ᱛᱤᱧᱟᱹ᱾ कैसा दिखता है? ᱮ ᱴᱤ, ᱪᱮᱫ ᱪᱤᱠᱟᱹᱭᱮᱱᱟ? ᱟᱢ ᱜᱮᱢ ᱵᱚᱛᱚᱨᱚᱜ ᱠᱟᱱᱟ ᱥᱮᱢ ᱵᱷᱟᱵᱽᱱᱟᱜ ᱠᱟᱱᱟ? ᱵᱩᱡᱽ ᱜᱮ ᱵᱟᱹᱧ ᱧᱟᱢ᱾ ᱚᱱᱟ ᱫᱚ ᱵᱟᱭ ᱧᱮᱞ ᱠᱟᱫᱟ ᱛᱚ, ᱚᱱᱟᱛᱮ᱾ ᱵᱟᱝ, ᱟᱨ ᱚᱠᱟ ᱞᱮᱠᱟ ᱪᱚᱧ ᱧᱮᱞᱮ ᱠᱟᱱᱟ ᱤᱧ ᱫᱚ ᱱᱩᱭ ᱫᱚ᱾ ᱵᱟᱹᱧ ᱦᱩᱫᱤᱥ ᱛᱤᱭᱳᱜ ᱫᱟᱲᱮᱭᱟᱜ ᱠᱟᱱᱟ, ᱚᱠᱟ ᱞᱮᱠᱟ ᱪᱚᱧ ᱧᱮᱞᱮ ᱠᱟᱱᱟ᱾ ᱟᱭ ᱜᱩᱛᱩᱭᱟᱹᱧ᱾ ᱵᱟᱹᱲᱤᱡᱟᱢ, ᱟᱞᱚᱢ ᱜᱩᱛᱩᱭᱟ᱾ ᱩᱱᱤ ᱞᱮᱠᱟ ᱜᱮ, ᱩᱱ ᱢᱟᱨᱟᱝ ᱜᱮ᱾ ᱡᱟᱸᱜᱟ ᱠᱚ, ᱛᱤ ᱠᱚ᱾ ᱪᱤᱠᱟᱹᱛᱮ ᱟᱫᱚ ᱵᱮᱱᱟᱣᱤᱡ ᱦᱚᱸ ᱚᱱᱠᱟᱭ ᱵᱮᱱᱟᱣ ᱠᱟᱫᱮᱭᱟ ᱩᱱᱤ ᱞᱮᱠᱟ ᱫᱚ? ᱵᱟᱝ᱾ ᱵᱟᱝ ᱫᱚᱧ ᱠᱩᱞᱤ ᱠᱤᱱ ᱢᱚᱡᱽ ᱛᱮ, ᱵᱟᱝ ᱫᱚ ᱵᱟᱹᱧ ᱠᱩᱞᱤ ᱠᱤᱱ᱾ ᱢᱟ, ᱨᱚᱵᱚᱴ ᱠᱟᱱᱟᱭ᱾ ᱪᱮᱫ ᱞᱮᱠᱟᱢ ᱫᱟᱵᱟᱣ ᱠᱮᱫᱮᱭᱟ? ᱢᱟ, ᱢᱟ, ᱟᱢᱮᱢ ᱵᱟᱲᱟᱭᱟ, ᱢᱟ᱾ ᱤᱧᱤᱧ ᱫᱟᱵᱟᱣ ᱞᱟᱜᱟᱭᱮᱭᱟ᱾ ᱵᱟᱹᱲᱤᱡᱟᱭ ᱢᱟ, ᱟᱞᱚᱢ ᱫᱟᱵᱟᱣᱮᱭᱟ᱾ ᱥᱮ ᱱᱟᱥᱮᱭᱟᱜ? ᱦᱮᱸ? ᱱᱟᱥᱮᱭᱟᱜ? ᱱᱟᱥᱮᱱᱟᱜ? ᱮ ᱴᱤ, ᱫᱟᱵᱟᱣ ᱢᱮ᱾ ᱢᱟ, ᱪᱤᱠᱟ ᱠᱮᱫᱮᱭᱟ? ᱢᱟᱛᱷᱟ ᱪᱤᱠᱟᱹᱭᱮᱱᱟ? ᱟᱨ ᱢᱤᱫ ᱰᱷᱚᱢᱟ ᱫᱚ᱾ ᱦᱮᱸ ᱢᱟ᱾ ᱵᱟᱭ ᱛᱷᱤᱨᱚᱜ ᱠᱟᱱ᱾ ᱟᱹᱰᱤ᱾ ᱟᱯᱮ ᱚᱠᱟ ᱞᱮᱠᱟ ᱪᱚᱧ ᱟᱹᱭᱠᱟᱹᱣ ᱠᱟᱫᱮᱭᱟ᱾ ᱦᱮ ᱵᱟᱵᱟ ᱨᱮ᱾ ᱪᱮᱫ ᱞᱮᱠᱟ? ᱞᱟᱹᱭ ᱢᱮ, ᱱᱩᱭ ᱥᱟᱹᱨᱤ ᱥᱟᱹᱨᱤ ᱯᱩᱛᱞᱟᱹ ᱠᱟᱱᱟ? ᱦᱮᱸ ᱨᱮ, ᱯᱩᱛᱞᱟᱹ ᱠᱟᱱᱟ, ᱵᱟᱢ ᱧᱮᱞᱮ ᱠᱟᱱᱟ? ᱥᱩᱴᱤᱭᱟᱹᱭ? ᱥᱩᱴᱤᱭᱟᱹᱭ? ᱵᱟᱹᱲᱤᱡᱚᱜᱼᱟᱭ᱾ ᱥᱩᱴ ᱢᱟ ᱵᱟᱝ ᱦᱟᱹᱥᱩ ᱠᱚ᱾ ᱥᱩᱴ ᱞᱟᱜᱟᱭᱮᱢ ᱥᱮ᱾ ᱵᱟᱝᱟ, ᱱᱩᱭ ᱫᱚ ᱤᱧ ᱡᱟᱶᱟᱭ ᱞᱮᱠᱟ ᱜᱮ ᱪᱮᱫᱟᱜ ᱠᱚ ᱵᱮᱱᱟᱣ ᱠᱟᱫᱮᱭᱟ? ᱮᱭ, ᱱᱚᱰᱮ ᱦᱮᱡ ᱞᱮᱱ ᱢᱮ᱾ ᱪᱮᱫ ᱦᱩᱭᱱᱟ? ᱠᱟᱹᱴᱤᱡ ᱧᱮᱞᱮ ᱢᱮᱥᱮ᱾ ᱦᱮᱸ, ᱵᱟᱝ᱾ ᱠᱟᱹᱴᱤᱡ ᱧᱮᱞᱮ ᱢᱮ᱾ ᱮ, ᱥᱟᱨ ᱯᱚᱴᱚ! ᱥᱟᱨ ᱯᱚᱴᱚ! ᱤᱧ ᱟᱹᱰᱤ ᱢᱟᱨᱟᱝ ᱨᱳᱵᱚᱴ ᱠᱟᱱᱟᱢ᱾ ᱚᱨ ᱴᱟᱱᱟᱣ ᱢᱮᱭᱟ ᱞᱟᱝ᱾ ᱦᱮᱸ? ᱚᱠᱟᱭᱮᱱᱟ? ᱞᱟᱹᱭ ᱢᱮ᱾ ᱵᱟᱝᱟ, ᱥᱟᱲ ᱯᱚᱰᱚ᱾ ᱨᱚᱜᱚᱲᱟ ᱥᱤᱠᱲᱤᱧ ᱮ ᱯᱟᱠᱲᱟ ᱦᱚᱪᱚ ᱠᱤᱫᱤᱧᱟ, ᱱᱟᱰᱮ ᱜᱮᱜᱮᱨ ᱠᱟᱱᱟ ᱨᱚᱜᱚᱲᱟ ᱦᱟᱥᱟ᱾ ᱞᱟᱹᱭ ᱢᱮ᱾ ᱤᱧᱟᱹᱜ ᱯᱷᱳᱱ ᱱᱚᱢᱵᱚᱨ 7488854682᱾ ᱱᱚᱜᱼᱚᱭ ᱱᱚᱰᱮᱢ ᱥᱟᱲ ᱠᱟᱱᱟ, ᱱᱚᱜᱼᱚ ᱱᱚᱰᱮ᱾ ᱱᱚᱰᱮᱢ ᱥᱟᱲ ᱠᱟᱱᱟ᱾ ᱟᱢ ᱜᱮᱢ ᱫᱟᱫᱟᱞᱟ, ᱟᱢ ᱜᱮᱢ ᱨᱟᱜᱟ᱾ ᱯᱟᱭᱚ ᱵᱮᱲᱚᱭ ᱢᱟᱹᱭ᱾ ᱟᱨ ᱮᱴᱟᱜ ᱨᱮ ᱵᱟᱝ, ᱮᱴᱟᱜ ᱨᱮ ᱵᱟᱝ, ᱟᱹᱠᱤᱱᱟᱜ ᱯᱞᱮᱴ ᱱᱚᱢᱵᱚᱨ᱾ ᱟᱨ ᱟᱢ? ᱱᱟ, ᱯᱞᱮᱴ ᱱᱚᱢᱵᱚᱨ ᱨᱮ ᱪᱟᱵᱟ ᱠᱮᱫᱟᱢ ᱥᱮ ᱵᱟᱝ? ᱛᱮᱦᱮᱧ ᱫᱚ ᱪᱟᱸᱫᱚ ᱵᱚᱸᱜᱟ ᱥᱟᱵ ᱦᱚᱴᱚ ᱠᱟᱜ ᱞᱟᱝᱟ᱾ ᱥᱟᱞᱟ ᱫᱩᱜᱽᱞᱟ ᱠᱟᱱᱟ ᱵᱮᱱ᱾ ᱚᱱᱟ ᱠᱷᱟᱹᱛᱤᱨ ᱛᱮᱜᱮ ᱤᱧᱮᱢ ᱫᱟᱞᱤᱧ ᱠᱟᱱ ᱛᱟᱦᱮᱱᱟ᱾ ᱵᱟᱹᱧ ᱫᱟᱞ ᱠᱟᱢ ᱧᱟᱢ᱾ ᱮᱭᱟ! ᱱᱩᱭ ᱥᱟᱞᱟ ᱨᱚᱜᱟ ᱦᱟ᱾ ᱟᱢ ᱜᱚᱡ ᱢᱮᱭᱟ ᱞᱟᱝ᱾ ᱪᱚᱜ, ᱪᱚᱜ ᱟᱹᱧ ᱢᱮ, ᱪᱚᱜ ᱟᱹᱧ ᱢᱮ᱾ ᱟᱢ? ᱟᱡ ᱛᱮᱜᱮ ᱦᱮᱡ ᱠᱟᱱᱟᱭ, ᱵᱟᱹᱧ ᱵᱟᱲᱟᱭᱟ ᱚᱠᱚᱭ ᱠᱟᱱᱟᱭ᱾ ᱵᱟᱢ ᱵᱟᱲᱟᱭᱟ? ᱵᱟᱝ᱾ ᱥᱟᱯᱲᱟᱣ ᱟᱡ ᱛᱮᱜᱮ᱾ ᱟᱡ ᱛᱮᱜᱮ᱾ ᱥᱟᱨ ᱵᱚᱰᱚ ᱛᱤᱱᱟᱹᱜ ᱡᱳᱨᱮᱢ ᱫᱚᱞ ᱫᱟᱲᱮᱭᱟᱜ ᱠᱟᱱᱟ? ᱦᱟᱯᱮ ᱞᱟᱝ ᱧᱮᱞᱮᱫ ᱢᱮᱭᱟ ᱱᱟᱦᱟᱜ᱾ ᱢᱟ ᱡᱚᱢᱟ᱾ ᱜᱚᱡ ᱢᱮ ᱵᱟᱝ᱾ ᱟᱢ ᱪᱟᱢ ᱵᱩᱡᱷᱟᱹᱣ ᱠᱮᱫᱟ? ᱟᱡ ᱛᱮᱜᱮ ᱦᱮᱡ ᱠᱟᱱᱟᱭ, ᱵᱟᱹᱧ ᱧᱮᱞ ᱠᱟᱫᱮᱭᱟ ᱚᱠᱚᱭ ᱠᱟᱱᱟᱭ᱾ ᱮ ᱨᱚᱲ ᱫᱟ, ᱫᱟᱞᱮ ᱢᱮ᱾ ᱵᱟᱹᱧ ᱧᱮᱞ ᱠᱟᱫᱮᱭᱟ᱾ ᱵᱟᱹᱧ ᱜᱟᱹᱞᱛᱤ ᱵᱟᱲᱟᱭᱟ ᱛᱤᱥ ᱦᱚᱸ᱾ ᱵᱟᱢ ᱧᱮᱞ ᱠᱟᱫᱮᱭᱟ? ᱦᱮᱸ? ᱵᱟᱝ᱾ ᱵᱟᱹᱧ ᱜᱟᱹᱞᱛᱤ ᱵᱟᱲᱟᱭᱟ᱾ ᱫᱟᱞ ᱜᱚᱡ ᱢᱮᱭᱟ ᱞᱟᱝ᱾ ᱵᱟᱝ, ᱵᱟᱝ᱾ ᱟᱹᱰᱤ ᱢᱟᱨᱟᱝ ᱨᱳᱱᱟᱞᱰᱳ ᱠᱟᱱᱟᱢ᱾ ᱢᱟ ᱦᱤᱡᱩᱜ ᱢᱮ, ᱢᱟ ᱟᱢ ᱦᱤᱢᱢᱚᱛ ᱢᱮᱱᱟᱜ ᱛᱟᱢ ᱠᱷᱟᱱ ᱚᱸᱰᱮ ᱠᱷᱚᱡ ᱵᱟᱢ ᱦᱤᱡᱩᱜᱼᱟ᱾ ᱵᱟᱹᱧ ᱜᱚᱡ ᱞᱮᱠᱷᱟᱱ ᱛᱤᱧ ᱪᱩᱴᱤ ᱵᱟᱹᱱᱩᱜᱼᱟ᱾ ᱤᱧ ᱢᱟ ᱦᱤᱡᱩᱜ ᱢᱮ᱾ ᱤᱧ ᱴᱷᱮᱱ ᱪᱮᱞᱮᱧᱡᱽ ᱮᱢ ᱫᱚᱦᱚᱭᱫᱟ? ᱢᱟ ᱦᱤᱡᱩᱜ ᱢᱮ, ᱡᱟᱦᱟᱸᱢ ᱯᱷᱮᱰᱮᱱ, ᱡᱟᱦᱟᱸ 500 ᱤᱧ ᱮᱢᱟᱢᱟ, ᱟᱞᱚᱢ ᱦᱤᱡᱩᱜᱼᱟ᱾ ᱤᱧ ᱴᱷᱮᱱ ᱪᱮᱞᱮᱧᱡᱽ᱾ ᱥᱟᱞᱟ᱾ ᱮ ᱥᱟᱨᱯᱚᱫᱚ! ᱚᱱᱟ ᱫᱚ ᱵᱚᱞᱚ ᱜᱟᱛᱮ ᱠᱟᱱᱟ᱾ ᱦᱮᱸᱫᱟᱭᱟ, ᱟᱲᱟᱜ ᱠᱟᱭ ᱢᱮ, ᱦᱟᱲᱟᱢ ᱜᱮᱛᱤᱧᱟᱭ, ᱜᱚᱡᱚᱜ ᱛᱤᱧᱟᱭ ᱭᱟ᱾ ᱢᱟ ᱪᱟᱞᱟᱜ ᱢᱮ᱾ ᱟᱭᱜᱚ, ᱟᱭᱜᱚ, ᱦᱟᱯᱮ, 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 ᱦᱟᱯᱮ᱾ ᱦᱟᱯᱮ᱾ ᱪᱟᱯᱚ ᱟᱭ ᱩᱱᱤ ᱦᱚᱸ ᱠᱷᱟᱯ, ᱠᱷᱟᱯ, ᱞᱟᱣᱟ, ᱠᱷᱟᱯ, ᱠᱷᱟᱯ ᱜᱮ᱾ ᱟᱹᱜᱩᱭᱟᱭ? ᱫᱮᱞᱟ ᱟᱹᱜᱩᱭᱟᱭ, ᱵᱟᱢ ᱟᱹᱜᱩ ᱫᱟᱲᱮᱭᱟᱜ ᱠᱟᱱᱟ, ᱤᱧ ᱪᱟᱞᱟᱜ ᱠᱟᱱᱟ᱾ ᱦᱟᱯᱮ, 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 ᱪᱮᱫ ᱠᱟᱴᱜᱮ ᱛᱮᱧ ᱦᱚᱴᱚᱨ ᱠᱟᱱᱟ᱾ ᱵᱤᱫᱩᱣᱟᱹ ᱫᱟᱹᱛᱟᱹᱱᱤ᱾ ᱥᱟᱞᱟ᱾ ᱤᱧ ᱫᱚ ᱟᱹᱛᱠᱤᱨᱤᱭᱟ᱾ ᱟᱢ ᱪᱟᱞᱟᱜ᱾ ᱜᱩᱱᱰᱟᱭᱟ, ᱟᱲᱟᱜ ᱠᱟᱭ ᱢᱮ᱾ ᱤᱧ ᱪᱟᱞᱟᱜ᱾ ᱞᱟᱜᱟᱛᱟᱨ ᱠᱤᱫᱤᱧᱟᱭ᱾ ᱟᱢ ᱫᱚ ᱪᱮᱫ ᱥᱟᱵᱮᱱ ᱠᱟᱱᱟ? ᱟᱢ ᱦᱚᱸᱢ ᱞᱟᱦᱟ ᱵᱟᱲᱟᱭ ᱠᱟᱱᱟ, ᱪᱚᱠᱚᱡ᱾ 15 ᱴᱟᱠᱟ ᱣᱟᱴᱚᱨ, 25 ᱴᱟᱠᱟ ᱟᱫᱷᱟ ᱞᱤᱴᱚᱨ᱾ ᱟᱢ ᱟᱹᱰᱤ ᱢᱟᱨᱟᱝ, ᱟᱹᱰᱤ ᱢᱟᱨᱟᱝ᱾ ᱟᱹᱰᱤ ᱢᱟᱨᱟᱝ ᱦᱤᱨᱳ᱾ ᱦᱟᱯᱮ, ᱦᱟᱯᱮ, ᱯᱮᱴᱨᱳᱞ ᱪᱟᱵᱟᱣ ᱠᱟᱱᱟ, ᱦᱟᱯᱮ ᱞᱟᱝ ᱯᱮᱨᱮᱡ ᱞᱮᱜᱮ᱾ ᱦᱟᱯᱮ, ᱚᱸᱰᱮ ᱜᱟᱹᱥᱤᱡ ᱟᱠᱟᱫᱟᱭ᱾ ᱚᱡᱚᱢ ᱠᱟᱛᱮᱢ ᱚᱨ ᱤᱫᱤᱭᱮᱫᱤᱧ ᱠᱟᱱᱟ᱾ ᱟᱯᱮ ᱩᱱᱤ ᱵᱚᱦᱚᱜ ᱨᱮ ᱪᱤᱞᱤ ᱞᱟᱴᱠᱟᱣ ᱠᱟᱜ ᱢᱮᱭᱟ? ᱦᱳᱭ, ᱦᱳᱭ, ᱦᱳᱭ᱾ ᱛᱤᱱᱟᱹᱜ ᱢᱟᱨᱟᱝ ᱟᱯᱮ, ᱟᱹᱰᱤ ᱢᱟᱨᱟᱝ ᱤᱭᱟᱹ ᱵᱟᱞᱟ ᱠᱟᱱᱟ ᱯᱮ ᱟᱯᱮ᱾ ᱛᱤᱱᱟᱹᱜ ᱢᱟᱨᱟᱝ, ᱦᱤᱡᱩᱜ ᱯᱮ, ᱦᱤᱡᱩᱜ ᱯᱮ ᱥᱟᱞᱟ, ᱦᱤᱡᱩᱜ ᱯᱮ᱾ ᱦᱤᱡᱩᱜ ᱯᱮ᱾ ᱦᱤᱡᱩᱜ ᱯᱮ᱾ ᱚ, ᱱᱩ, ᱚᱠᱚᱭ ᱱᱟᱠᱚ ᱯᱮ ᱦᱟᱱᱮ ᱯᱮᱯᱮᱲ ᱠᱮᱫᱮᱭᱟ ᱢᱟᱹᱭ ᱫᱚ? ᱮ ᱜᱟᱫᱟ᱾ ᱮᱱᱟᱝ ᱠᱷᱚᱱ ᱪᱮᱫᱟᱜ ᱚᱱᱠᱟ ᱵᱟᱢ ᱫᱟᱞᱮᱧ ᱠᱟᱱ ᱛᱟᱦᱮᱸᱜᱼᱟ? ᱵᱟᱹᱧ ᱪᱟᱞᱟᱜᱼᱟ, ᱢᱟᱹᱡᱷᱤ ᱦᱟᱲᱟᱢ, ᱛᱤᱱᱟᱹᱜ ᱢᱟᱨᱟᱝ ᱵᱤᱪᱟᱹᱨ ᱵᱟᱞᱟ ᱠᱟᱱᱟᱢ, ᱱᱩᱭ ᱤᱭᱟᱹ ᱢᱟ᱾ ᱟᱢᱟᱜ ᱢᱚᱛᱚ ᱜᱩᱞᱤ ᱪᱟᱞᱟᱜᱼᱟ᱾ ᱟᱭᱳ ᱦᱚᱲ ᱠᱟᱱᱟᱢ ᱟᱢ᱾ ᱵᱤᱪᱟᱹᱨ ᱠᱟᱛᱮ ᱞᱟᱝ ᱟᱲᱟᱜ ᱢᱮᱭᱟ᱾ ᱪᱮᱫ, ᱥᱤᱢᱮᱢ ᱜᱚᱡ ᱠᱟᱫᱮᱭᱟ ᱢᱟᱨᱟᱝᱵᱟ? क्या हो गया? हमरा तो लड़की में पटा हो गया, ᱦᱟᱸᱰᱮ ᱞᱟᱴᱟ ᱯᱟᱴᱟ ᱦᱚ ᱜᱟᱭᱟ᱾ ᱱᱩᱭ ᱥᱟᱞᱟ᱾ ᱱᱩᱭ ᱤᱧᱟᱹᱜ ᱫᱷᱩᱛᱤ ᱛᱮᱜᱮ ᱟᱢ ᱢᱚᱡᱟ ᱵᱟᱢ ᱟᱹᱭᱠᱟᱹᱣ ᱫᱟ, ᱦᱟᱲᱟᱢ ᱥᱟᱞᱟ᱾ ᱚᱱᱟ ᱞᱟᱹᱜᱤᱫ ᱟᱢ ᱟᱵᱟᱨ ᱠᱟᱯᱷᱚᱱ ᱠᱤᱪᱨᱤᱡ ᱦᱩᱭ ᱴᱷᱤᱠ ᱠᱟᱱᱟ᱾ ᱜᱚᱡ ᱢᱮ ᱱᱟ᱾ ᱜᱚᱡᱮᱧ ᱢᱮ, ᱟᱢ ᱛᱚ ᱞᱳᱦᱟ ᱠᱟ ᱟᱫᱢᱤ ᱦᱮ᱾ ᱦᱮᱸ? ᱪᱮᱫ ᱮᱢ ᱵᱩᱡᱷᱟᱹᱣ ᱠᱤᱫᱤᱧᱟ? ᱵᱩᱡᱷᱟᱹᱣ ᱠᱟᱜ ᱢᱮ ᱜᱤᱭᱟᱹᱧ ᱟᱢ, ᱚᱱᱟ ᱞᱟᱹᱜᱤᱫ ᱞᱟᱡᱟᱣ, ᱵᱟᱹᱜᱤᱭᱟᱢ ᱥᱮ ᱵᱟᱝ? ᱞᱟᱡᱟᱣ ᱵᱟᱢ ᱟᱹᱭᱠᱟᱹᱣ ᱫᱟ ᱟᱢ, ᱚᱱᱟ ᱞᱟᱹᱜᱤᱫ ᱪᱚᱯᱚᱧ ᱞᱟᱡᱟᱣ, ᱚᱱᱟ ᱞᱟᱹᱜᱤᱫ ᱟᱢ ᱜᱚᱜᱚ ᱟᱡ, ᱟᱢ ᱜᱚᱜᱚ ᱟᱡ᱾ ᱵᱟᱹᱜᱤᱭᱟᱢ ᱥᱮ ᱵᱟᱝ? ᱵᱟᱹᱜᱤᱭᱟᱹᱧ᱾ ᱛᱤᱦᱤᱧ ᱠᱷᱚᱱ ᱵᱟᱢ ᱤᱡᱟ, ᱵᱟᱹᱜᱤ ᱢᱮ ᱚᱱᱟ ᱠᱚ᱾ ᱵᱟᱹᱜᱤᱭᱟᱹᱧ ᱢᱟ, ᱞᱩᱛᱩᱨᱤᱧ ᱡᱚᱴᱮᱫᱚᱜ ᱠᱟᱱᱟ᱾ ᱟᱢ ᱞᱟᱡᱟᱜ ᱢᱮ᱾ ᱱᱩᱭ ᱨᱮᱱ ᱜᱚᱜᱚ ᱴᱷᱮᱱ ᱪᱮᱫ ᱪᱮᱠᱟ ᱠᱟᱱ ᱛᱟᱦᱮᱱᱟ? ᱞᱟᱹᱭ ᱢᱮᱥᱮ᱾ ᱞᱟᱹᱭ ᱢᱮ᱾ ᱪᱮᱫ ᱥᱟᱲᱟ ᱠᱟᱱ ᱛᱟᱦᱮᱱᱟ? ᱤᱧ ᱫᱚ ᱵᱟᱭ ᱞᱟᱹᱭ ᱠᱟᱫᱤᱧᱟ, ᱵᱟᱹᱦᱩ ᱢᱮᱱᱟᱭ ᱛᱟᱭᱟ, ᱰᱟᱺᱜᱩᱣᱟᱹ ᱠᱚᱲᱟᱭ ᱞᱟᱹᱭ ᱠᱟᱣᱫᱤᱧᱟ᱾ ᱵᱤᱱᱟᱹ ᱞᱟᱹᱭ ᱛᱮᱜᱮ ᱨᱳᱜᱽᱞᱟ ᱦᱟᱜᱟᱨ ᱰᱟᱺᱜᱩᱣᱟᱹ ᱠᱟᱱᱟᱭ᱾ ᱵᱟᱝ ᱡᱮ ᱤᱧ ᱞᱟᱜᱟᱫ ᱢᱟ ᱟᱢ ᱛᱮᱢ ᱫᱚᱦᱚ ᱟᱠᱟᱫ ᱠᱚ, ᱦᱚᱲ ᱠᱚ ᱞᱟᱹᱭᱟᱹᱧ ᱠᱟᱱ᱾ ᱟᱫᱚ ᱚᱱᱟ ᱜᱮᱪᱚ ᱴᱚᱭᱞᱮᱴ ᱦᱚᱪᱚ ᱠᱤᱧ ᱢᱮ᱾ ᱴᱚᱭᱞᱮᱴ ᱮᱢ ᱫᱮᱠᱷᱟᱣᱟᱹᱧ ᱠᱟᱱᱟ ᱤᱧ? ᱟᱨ ᱵᱟᱠᱷᱟᱱ ᱫᱚ ᱪᱮᱫ ᱚᱱᱟ ᱴᱚᱭᱞᱮᱴ ᱮᱢ ᱟᱹᱭᱠᱟᱹᱣᱟ? ᱦᱮᱸ? ᱥᱟᱞᱟ᱾ ᱟᱢ ᱞᱟᱡᱟᱣ ᱵᱟᱢ ᱟᱹᱭᱠᱟᱹᱣᱟ? ᱱᱟᱥᱮ ᱦᱚᱸ ᱞᱟᱡᱟᱣ ᱵᱟᱢ ᱟᱹᱭᱠᱟᱹᱣ ᱫᱟ, ᱚᱱᱟ ᱞᱟᱹᱜᱤᱫ ᱟᱢ ᱜᱚᱜᱚ ᱟᱡ ᱡᱟᱶᱟᱭ ᱫᱚᱢ ᱵᱟᱯᱟᱣᱟᱭ ᱠᱟᱱᱟ᱾ ᱟᱢ ᱫᱚ ᱟᱢ ᱵᱟᱵᱟ ᱨᱮᱱ ᱟᱡ ᱵᱟᱹᱦᱩ ᱫᱚ ᱪᱮᱫᱟᱜ ᱮᱢ ᱵᱟᱯᱟᱣᱟᱭ ᱠᱟᱱᱟ? ᱵᱟᱝ ᱡᱮ ᱞᱟᱦᱟᱛᱮ ᱯᱮᱲᱟ ᱵᱟᱞᱮ ᱛᱟᱦᱮᱸ ᱠᱟᱱᱟ, ᱤᱧ ᱵᱟᱵᱟ ᱛᱟᱞᱮ ᱯᱮᱲᱟ ᱵᱟᱞᱮ ᱛᱟᱦᱮᱸ ᱠᱟᱱᱟ, ᱪᱚᱯᱚᱡᱟᱢ ᱤᱧ ᱜᱚᱜᱚ ᱦᱚᱸ ᱩᱱᱤ ᱴᱷᱮᱱ ᱜᱮᱢ ᱡᱟᱶᱟᱭ ᱟᱹᱜᱩᱭᱮᱭᱟ᱾ ᱯᱮᱲᱟᱭᱮᱱᱟᱞᱮ᱾ ᱯᱮᱲᱟ ᱵᱟᱞᱮ ᱛᱟᱦᱮᱸ ᱠᱟᱱᱟ᱾ ᱧᱮᱞ ᱢᱮ, ᱤᱧᱟᱹᱜ ᱡᱤᱣᱤ ᱠᱚ ᱱᱚᱢᱵᱚᱨ ᱛᱮ ᱟᱢᱤᱧ ᱫᱩᱞᱟᱹᱲᱟᱢ ᱠᱟᱱᱟ᱾ ᱧᱮᱞ ᱢᱮ᱾ ᱟᱫᱚ ᱵᱟᱹᱧ ᱵᱟᱹᱜᱤ ᱠᱟᱜ ᱢᱮᱫᱚ᱾ ᱟᱨ ᱱᱚᱝᱠᱟᱢ ᱠᱟᱹᱢᱤᱭᱟ? ᱵᱟᱹᱧ ᱠᱟᱹᱢᱤᱭᱟ ᱛᱮᱦᱮᱧ ᱠᱷᱚᱡ᱾ ᱛᱷᱤᱨᱚᱜ ᱢᱮ ᱟᱫᱚ, ᱟᱞᱚᱢ ᱨᱟᱜᱟ᱾ ᱪᱚᱯᱚᱞ ᱨᱟᱜ ᱠᱟᱱᱟ ᱯᱟᱭᱚ ᱯᱩᱭᱟᱹ᱾ ᱟᱢ ᱪᱟᱥᱟ ᱵᱟᱢ ᱧᱮᱞ ᱫᱟᱲᱮᱭᱟᱛᱟᱢᱟ, ᱪᱮᱫ ᱞᱟᱹᱜᱤᱫ ᱪᱟᱥᱟ ᱡᱮ ᱟᱢ? ᱵᱟᱝ ᱵᱟᱹᱜᱤ᱾ ᱟᱢ ᱱᱤᱭᱟᱹ ᱠᱷᱟᱹᱛᱤᱨ ᱤᱧ ᱟᱲᱟᱜ ᱠᱟᱭ ᱠᱟᱱᱟ ᱴᱤ᱾ ᱵᱟᱝᱟ, ᱱᱩᱭᱮ ᱜᱚᱡ ᱞᱮᱱᱠᱷᱟᱱ ᱫᱚ ᱤᱧ ᱫᱚ ᱡᱤᱣᱤ ᱡᱟᱱᱟᱢ ᱱᱤᱝᱠᱟ ᱜᱤᱧ ᱛᱟᱦᱮᱱᱟ ᱛᱚ᱾ ᱵᱟᱝᱟ, ᱤᱧ ᱠᱟᱠᱟᱭᱟ᱾ ᱵᱟᱧᱪᱟᱣ ᱢᱮ, ᱨᱳᱜᱽ ᱞᱟᱦᱟ ᱠᱟᱢ ᱨᱟᱺᱰᱤᱭᱟ᱾ ᱤᱭᱟᱹ, ᱟᱢᱮᱢ ᱵᱟᱹᱜᱤᱭᱟ ᱥᱮ ᱵᱟᱝ? ᱵᱟᱹᱜᱤ ᱜᱮᱭᱟᱹᱧ ᱟᱢ ᱴᱷᱮᱡ ᱫᱚ, ᱦᱟᱹᱱᱤ ᱴᱷᱮᱡ ᱵᱟᱹᱧ ᱵᱟᱹᱜᱤᱭᱟ᱾ ᱵᱟᱝ ᱵᱟᱹᱜᱤ ᱠᱟᱱᱟ ᱵᱟ᱾ ᱟᱡ ᱜᱮ ᱢᱮᱱ ᱠᱮᱫᱟ, "ᱵᱟᱹᱜᱤᱭᱟᱢ ᱥᱮ ᱵᱟᱝ?" ᱤᱧ ᱢᱚᱡᱽ ᱜᱤᱧ ᱞᱟᱹᱭ ᱠᱟᱱᱟ, ᱵᱟᱹᱜᱤ ᱜᱮᱭᱟ᱾ ᱮ, ᱵᱟᱹᱦᱩ ᱡᱟᱶᱟᱭ ᱵᱟᱹᱜᱤᱭᱟ ᱥᱮ ᱵᱟᱝ? ᱦᱮᱸ ᱡᱮ ᱵᱟᱹᱦᱩ ᱡᱟᱶᱟᱭ ᱵᱟᱹᱜᱤᱭᱟ, ᱛᱤᱦᱤᱧ ᱠᱷᱚᱱ ᱟᱯᱟᱱ ᱟᱹᱯᱤᱱ ᱟᱱᱟ ᱜᱮ ᱛᱷᱚᱨ ᱵᱟᱹᱧ ᱵᱟᱹᱦᱩ ᱡᱟᱶᱟᱭ᱾ ᱮᱭᱟ, ᱤᱧ ᱫᱚ ᱵᱟᱝᱟ, ᱮᱴᱟᱜ ᱵᱟᱹᱦᱩ᱾ ᱮᱴᱟᱜ ᱠᱚ ᱠᱚᱲᱟᱢ ᱵᱟᱹᱜᱤ ᱠᱚ ᱥᱮ ᱵᱟᱝ? ᱨᱳᱜᱽᱞᱟ ᱦᱚᱸ ᱮᱴᱟᱜ ᱨᱮᱱ ᱦᱚᱸ, ᱮᱴᱟᱜ ᱦᱚᱲ ᱨᱮᱱ ᱵᱟᱹᱦᱩ ᱫᱚ ᱟᱛᱮ ᱡᱮ ᱤᱧ ᱦᱚᱸ᱾ ᱮᱭᱟ, ᱮᱴᱟᱜ ᱦᱚᱲ ᱨᱮᱱ ᱠᱚ ᱠᱚᱲᱟᱢ ᱯᱟᱸᱡᱟ ᱵᱟᱲᱟᱭᱮᱫ ᱠᱚ᱾ ᱮ ᱨᱟᱢ ᱦᱚᱸ, ᱪᱚᱯᱚᱡ ᱫᱟᱠᱟ ᱴᱩᱠᱩᱡ ᱫᱚᱢ ᱡᱷᱤᱡ ᱫᱟ᱾ ᱮᱱᱟᱱ ᱦᱚᱸ ᱤᱧ ᱨᱮᱱ ᱟᱭᱳ ᱦᱚᱲ ᱚᱸᱰᱮ ᱜᱮ ᱫᱟᱫᱟᱞ ᱠᱟᱱᱟ, ᱚᱸᱰᱮ ᱜᱮ ᱥᱟᱱᱟᱢ ᱩᱛᱩ ᱞᱩᱭᱟ ᱠᱚᱭ ᱫᱟᱜ ᱞᱚᱴᱚ ᱪᱟᱵᱟ ᱠᱮᱜᱼᱟ᱾ ᱧᱮᱞ ᱢᱮ, ᱟᱢ ᱵᱟᱹᱜᱤᱭᱟᱢ ᱥᱮ ᱵᱟᱝ? ᱟᱨ ᱩᱱᱤ ᱦᱚᱸ ᱞᱮᱵᱮᱫ ᱠᱟᱱᱟ, ᱠᱷᱟᱹᱞᱤ ᱯᱞᱮᱴ ᱱᱚᱢᱵᱚᱨ ᱥᱟᱱᱟᱢ JH ᱠᱚᱢ ᱞᱮᱵᱮᱫ᱾ ᱡᱷᱟᱲᱠᱷᱚᱸᱰ ᱨᱮᱭᱟᱜ ᱠᱟᱱᱟ ᱥᱮ ᱵᱮᱝᱜᱟᱞ ᱨᱮᱭᱟᱜ ᱠᱟᱱᱟ, ᱵᱟᱢ ᱧᱮᱞ ᱴᱷᱤᱠᱟ᱾ ᱵᱟᱹᱜᱤᱭᱟᱢ ᱥᱮ ᱵᱟᱝ? ᱦᱮᱸ, ᱵᱟᱹᱜᱤᱭᱟ ᱛᱤᱦᱤᱧ ᱠᱷᱚᱱ᱾ ᱥᱟᱱᱟᱢ ᱦᱚᱲ ᱴᱷᱮᱱ ᱜᱮ ᱠᱚᱭ ᱢᱮ᱾ ᱛᱤᱦᱤᱧ ᱠᱷᱚᱱ ᱵᱟᱹᱞᱤᱧ ᱧᱟᱯᱟᱢᱚᱜᱼᱟ᱾ ᱟᱢ ᱵᱟᱹᱦᱩ ᱛᱟᱹᱞᱤᱧ ᱧᱟᱯᱟᱢ ᱜᱮ ᱵᱟᱹᱞᱤᱧ ᱧᱟᱯᱟᱢᱚᱜᱼᱟ᱾ ᱵᱟᱹᱲᱤᱡ ᱫᱚᱞᱤᱧ ᱵᱟᱹᱲᱤᱡ ᱜᱮᱭᱟ᱾ ᱵᱟᱹᱜᱤᱭᱟᱢ ᱥᱮ ᱵᱟᱝ? ᱵᱟᱝ ᱵᱚᱞᱮ, ᱵᱟᱛᱷᱨᱩᱢ ᱞᱤᱧ ᱵᱟᱹᱲᱤᱡᱟ᱾ ᱟᱨ ᱵᱟᱝᱠᱷᱟᱱ ᱦᱚᱦᱚ ᱟᱠᱚ ᱠᱟᱱᱟ ᱢᱟᱹᱡᱷᱤ ᱦᱟᱲᱟᱢ ᱠᱚ᱾ ᱦᱚᱦᱚ ᱟᱠᱚ ᱢᱮ, ᱩᱱᱠᱩ ᱢᱟᱧ ᱢᱟᱢᱟ ᱟᱠᱚ ᱪᱮᱫ᱾ ᱵᱟᱢ ᱵᱟᱹᱜᱤᱭᱟ? ᱵᱟᱹᱜᱤᱭᱟᱹᱧ, ᱵᱟᱹᱜᱤᱭᱟᱹᱧ᱾ ᱵᱟᱢ ᱵᱟᱹᱜᱤᱭᱟ? ᱵᱟᱹᱜᱤᱭᱟᱹᱧ᱾ ᱮᱲᱮ ᱵᱟᱹᱧ ᱯᱟᱴ ᱠᱮᱫ ᱥᱟᱹᱨᱤᱱᱟᱢ ᱫᱟᱫᱟ ᱞᱟ᱾ ᱵᱟᱹᱧ ᱯᱟᱴᱟᱜᱼᱟ ᱤᱧ᱾ ᱤᱧ ᱢᱮᱱᱫᱟ ᱱᱟᱦᱟᱜ ᱢᱟᱡᱟᱠ ᱢᱟᱡᱟᱠ ᱮ ᱫᱟᱫᱟᱞᱟ, ᱥᱟᱹᱨᱤᱱᱟᱜ ᱱᱟ ᱞᱩᱛᱩᱨᱮᱢ ᱫᱟᱫᱟᱞ ᱠᱟᱱ᱾ ᱥᱟᱱᱟᱢ ᱵᱷᱩᱜᱟᱹᱜ ᱮᱢ ᱫᱟᱞ ᱮᱥᱮᱫ ᱪᱟᱵᱟ᱾ ᱟᱢ ᱵᱟᱹᱜᱤᱭᱟᱢ ᱥᱮ ᱵᱟᱝ? ᱵᱟᱹᱜᱤ ᱜᱮ, ᱵᱟᱹᱜᱤᱭᱟᱹᱧ᱾ ᱧᱮᱞ ᱢᱮ᱾ ᱮ ᱢᱟ ᱩᱫᱩᱜ ᱢᱮ᱾ ᱚᱠᱟ ᱴᱷᱮᱡ? ᱡᱩᱫᱤ ᱦᱚᱲᱤᱧ ᱦᱚᱦᱚ ᱠᱚ ᱠᱮᱭᱟ᱾ ᱦᱮᱸ, ᱜᱟᱹᱭ ᱰᱟᱝᱨᱟ ᱦᱚᱸ ᱦᱚᱦᱚ ᱠᱚᱢᱮ᱾ ᱮᱴᱤ, ᱢᱚᱱᱮ ᱛᱮ ᱵᱟᱹᱧ ᱢᱮᱱᱫᱟ ᱫᱟᱞ ᱜᱚᱡᱮᱭᱟ᱾ ᱮᱭᱟ, ᱵᱟᱹᱜᱤ ᱫᱚᱢ ᱢᱮᱱᱫᱟ ᱥᱮ ᱵᱟᱝ? ᱡᱟᱦᱟᱸᱧ ᱜᱚᱡ ᱨᱚᱜᱽᱞᱟ, ᱟᱢ ᱜᱮ ᱵᱷᱟᱸᱰᱟᱱ ᱢᱮᱨᱚᱢ ᱮᱢᱚᱜ ᱦᱩᱭᱩᱜ ᱛᱟᱢᱟ᱾ ᱚᱱᱟ ᱛᱮ ᱵᱟᱹᱧ ᱢᱮᱛᱟᱢ ᱠᱟᱱ, ᱮᱭᱟ ᱵᱟᱹᱜᱤ ᱢᱮ᱾ ᱟᱫᱚ ᱚᱱᱟ ᱢᱟᱧ ᱢᱮᱱ ᱠᱟᱱ ᱵᱟᱹᱜᱤᱭᱟᱹᱧ᱾ ᱪᱮᱫ ᱤᱧ ᱢᱮᱛᱟᱢ ᱠᱟᱱᱟ ᱛᱚᱵᱮ? ᱛᱤᱦᱤᱧ ᱠᱷᱚᱱ ᱵᱟᱞᱟᱝ ᱜᱤᱛᱤᱡᱚᱜ ᱢᱤᱫ ᱴᱷᱮᱡ᱾ ᱮᱭᱟ! ᱵᱟᱞᱟᱝ ᱜᱤᱛᱤᱡᱚᱜ ᱠᱷᱟᱱ ᱪᱤᱠᱟᱹ ᱞᱟᱝ ᱜᱤᱫᱽᱨᱟᱹ ᱠᱚᱣᱟ? ᱵᱮᱡᱟᱭᱱᱟ ᱠᱤᱪᱨᱤᱡ ᱠᱚᱫᱚ ᱠᱚ ᱟᱰᱚᱨᱮᱫ ᱠᱟᱱ᱾ ᱪᱚᱯᱚᱡ ᱮᱲᱮ ᱫᱟᱞ ᱜᱮᱛᱟᱢ, ᱫᱟᱞ ᱨᱮᱭᱟᱜ ᱦᱚᱸ ᱢᱟᱹᱦᱱᱟᱹ ᱨᱮ ᱯᱚᱭᱥᱟᱢ ᱧᱟᱢᱟ ᱨᱚᱜᱽᱞᱟ᱾ ᱡᱚᱨᱟ ᱠᱟᱛᱮ ᱫᱟᱫᱟᱞᱟ, ᱡᱚᱨᱟ ᱠᱟᱛᱮ ᱫᱟᱫᱟᱞᱟ᱾ ᱤᱱᱟᱹᱜ ᱜᱮ ᱟᱢ ᱦᱚᱸ ᱫᱟᱞᱮ ᱢᱮ ᱛᱮ᱾ ᱢᱮᱱᱫᱟ ᱟᱹᱰᱤ ᱫᱟᱭᱟᱢ ᱟᱹᱭᱠᱟᱹᱣ ᱫᱟ᱾ ᱫᱟᱭᱟ ᱫᱚ ᱵᱟᱝ ᱛᱮ, ᱤᱱᱟᱹᱜ ᱜᱮ ᱫᱟᱞᱮ ᱢᱮ᱾ ᱡᱟᱦᱟᱸ ᱞᱮᱠᱟ ᱞᱮᱱᱠᱷᱟᱱ ᱟᱨᱚ ᱯᱚᱭᱥᱟ ᱮᱢ ᱦᱩᱭᱩᱜ ᱛᱟᱞᱟᱝᱟ᱾ ᱟᱭᱠᱟᱹ ᱠᱷᱚᱡᱽ ᱵᱮᱱ᱾ ᱟᱭᱠᱟᱹ ᱠᱷᱚᱡᱽ ᱵᱮᱱ᱾ ᱦᱮᱸ, ᱠᱚᱠᱚᱭᱟᱞᱤᱧ, ᱠᱚᱠᱚᱭᱟᱞᱤᱧ᱾ ᱦᱤᱡᱩᱜ ᱢᱮ, ᱟᱭᱠᱟᱹ ᱞᱟᱝ ᱠᱷᱚᱡᱟ᱾ ᱟᱭᱠᱟᱹ ᱠᱷᱚᱡᱽ ᱵᱮᱱ᱾ ᱦᱮᱸ᱾ ᱦᱟᱱᱛᱮ ᱟᱭᱠᱟᱹ ᱠᱚᱭ ᱢᱮ᱾ ᱱᱤᱛᱚᱜ ᱵᱟᱭ ᱥᱚᱢᱚᱭ ᱠᱚ ᱥᱟᱢᱟᱝ ᱨᱮ᱾ ᱱᱟᱥᱮᱭᱟᱜ ᱪᱟᱱᱥ ᱤᱧ ᱧᱟᱢ ᱞᱮᱫᱟ, ᱚᱱᱟ ᱦᱚᱸ ᱵᱟᱝ ᱦᱩᱭ ᱞᱮᱱᱟ᱾ ᱡᱚᱠᱞᱟ ᱞᱮᱠᱟ ᱯᱟᱴᱷᱟᱣ ᱦᱤᱡᱩᱜ ᱠᱟᱱ ᱫᱚ᱾ ᱦᱮᱸ ᱡᱤ, ᱠᱚᱭᱟᱞᱟᱝ, ᱠᱚᱭᱟᱞᱟᱝ, ᱫᱮᱞᱟ ᱞᱟᱝ ᱠᱚᱭᱟ᱾ ᱦᱟᱱᱛᱮ ᱠᱚᱭ ᱢᱮ᱾ ᱫᱮᱱ ᱥᱟᱱᱟᱢ ᱦᱚᱲ 50 ᱴᱟᱠᱟ ᱠᱟᱛᱮ᱾ ᱮᱭᱟ, ᱤᱠᱟᱹ ᱠᱚᱭ ᱢᱮ᱾ ᱦᱮᱸ, ᱵᱟᱨ ᱜᱟᱹᱰᱤ ᱠᱟᱛᱮ ᱤᱴᱟᱹ ᱯᱮ ᱟᱹᱜᱩᱭᱟ, ᱦᱮᱸ, ᱵᱟᱛᱷᱨᱩᱢ ᱞᱤᱧ ᱵᱟᱹᱲᱤᱡ ᱟᱠᱟᱫᱼᱟ, ᱡᱩᱛ ᱦᱚᱪᱚᱭᱟᱞᱮ᱾ ᱵᱩᱡᱷᱟᱹᱜ ᱠᱟᱱᱟ ᱟᱢ ᱫᱚ ᱵᱟᱢ ᱵᱟᱹᱜᱤᱭᱟ᱾ ᱤᱠᱟᱹ ᱠᱚᱭ ᱥᱮ ᱵᱟᱝ? ᱠᱚᱭ ᱢᱮ, ᱠᱚᱭ ᱠᱮ, ᱮᱢ ᱵᱟᱠᱚ ᱮᱢᱚᱜ ᱠᱟᱱ ᱠᱷᱟᱱ ᱪᱤᱠᱟᱹᱭᱟ ᱩᱱᱤ ᱫᱚ? ᱮᱭᱟ, ᱠᱚᱭ ᱜᱚᱫ ᱢᱮ᱾ ᱛᱤᱱᱟᱹᱜ ᱜᱷᱟᱹᱲᱤᱡ ᱱᱩᱠᱩ ᱵᱤᱪᱟᱹᱨ ᱦᱚᱲ ᱫᱚᱠᱚ ᱫᱩᱲᱩᱵ ᱠᱚᱜᱼᱟ ᱵᱚᱞᱮ? ᱡᱚᱦᱟᱨ ᱠᱟᱛᱟᱢ ᱠᱟᱢᱮ, ᱛᱤᱦᱤᱧ ᱠᱷᱚᱱ ᱱᱚᱝᱠᱟ ᱵᱟᱹᱧ ᱜᱟᱛᱮᱜᱼᱟ, ᱮᱴᱟᱜ ᱦᱚᱲ ᱨᱮᱱ ᱵᱟᱹᱦᱩ ᱥᱟᱛᱮ ᱵᱟᱹᱧ ᱨᱚᱲᱟ᱾ ᱛᱤᱦᱤᱧ ᱠᱷᱚᱱ ᱮᱴᱟᱜ ᱵᱟᱹᱦᱩ ᱠᱩᱲᱤ ᱥᱟᱶ ᱵᱟᱹᱧ ᱨᱚᱲᱟ, ᱱᱩᱭ ᱪᱷᱟᱰᱟ᱾ ᱚᱠᱚᱭ ᱢᱩᱫᱩ ᱠᱮᱫᱮᱭᱟ? ᱚᱠᱚᱭ ᱮᱴᱟᱜ ᱟᱲᱮ ᱠᱟᱱᱟᱢ, ᱤᱧ ᱫᱚ ᱢᱮᱱᱟ ᱟᱢ ᱜᱮ ᱡᱟᱹᱱᱤᱡ ᱢᱮᱱᱟᱢᱟ᱾ ᱦᱟᱹᱱᱤᱧ ᱡᱚᱥ ᱵᱚᱲᱚ ᱠᱮᱫᱮ᱾ ᱦᱮᱣᱟ ᱫᱚ ᱦᱮᱣᱟ ᱠᱟᱱᱟ᱾ ᱟᱢ ᱵᱟᱹᱜᱤᱭᱟ ᱥᱮ ᱵᱟᱝ? ᱵᱟᱹᱜᱤᱭᱟᱹᱧ᱾ ᱥᱟᱱᱟᱢ ᱟᱭᱳ ᱦᱚᱲ ᱴᱷᱮᱱ ᱜᱮ ᱠᱷᱚᱡᱽ ᱢᱮ᱾ ᱦᱮᱸ, ᱫᱮᱱ᱾ ᱦᱮᱸ, ᱠᱚᱭᱟ᱾ ᱥᱟᱭᱟ ᱮᱢᱟᱭ ᱯᱮ, ᱠᱷᱟᱹᱞᱤ ᱡᱤᱱᱥ ᱯᱮᱱᱴ ᱦᱚᱨᱚᱜ ᱵᱟᱲᱟᱭᱮᱫᱟ᱾ ᱟᱨᱦᱚᱸ᱾ ᱮᱭ, ᱱᱚᱡᱚᱨ ᱵᱚᱞᱮ, ᱱᱚᱡᱚᱨ᱾ ᱵᱟᱯ ᱨᱮ ᱵᱟᱯ, ᱦᱮᱣᱟᱣ ᱠᱟᱱᱟ᱾ ᱫᱩᱲᱩᱵ ᱛᱤᱸᱜᱩ, ᱫᱩᱲᱩᱵ ᱛᱤᱸᱜᱩ ᱵᱟᱝ᱾ ᱦᱮᱸ, ᱫᱩᱲᱩᱵ ᱛᱤᱸᱜᱩ᱾ ᱮ, ᱱᱚᱛᱮ ᱢᱮ᱾ ᱫᱩᱲᱩᱵ ᱛᱤᱸᱜᱩ ᱟᱞᱟᱝ᱾ ᱟᱢ ᱚᱱᱟ ᱞᱮᱠᱟ ᱨᱮ? ᱵᱟᱝ᱾ ᱮ, ᱱᱚᱛᱮ ᱢᱮ, ᱩᱱᱠᱤᱱ ᱠᱤᱱ ᱞᱟᱦᱟ᱾ ᱟᱢ ᱦᱚᱸ ᱫᱩᱜᱽᱞᱟᱹ ᱦᱚᱸ ᱵᱮᱲᱚ ᱪᱤᱠᱟᱹᱛᱮ? ᱮ, ᱵᱟᱝ, ᱱᱚᱰᱮ ᱯᱟᱱ ᱠᱤᱱ᱾ ᱱᱚᱰᱮ ᱠᱷᱚᱱ ᱡᱩᱞᱩᱜ ᱠᱷᱚᱱ ᱱᱚᱛᱮ᱾ ᱱᱚᱛᱮ ᱫᱚ ᱱᱮᱯᱟᱞ ᱠᱟᱱᱟ, ᱦᱟᱱᱛᱮ ᱫᱚ ᱵᱷᱩᱴᱟᱱ᱾ ᱚᱸᱰᱮ ᱠᱷᱚᱱ ᱟᱯᱟᱱ ᱟᱹᱯᱤᱱ᱾ ᱦᱮᱸ, ᱟᱞᱟ ᱞᱟᱸᱰᱟ ᱥᱟ ᱜᱩᱴᱩᱨ ᱜᱩᱴᱟᱱ, ᱦᱮᱸ᱾ ᱦᱮᱸ, ᱢᱟ ᱫᱩᱲᱩᱵ ᱛᱤᱸᱜᱩ ᱯᱮ᱾ ᱦᱮᱸ, ᱫᱩᱲᱩᱵ ᱢᱮ᱾ ᱦᱮᱸ, ᱦᱩᱭᱱᱟ᱾ ᱱᱩᱭᱮ ᱫᱩᱲᱩᱵ ᱱᱟ, ᱤᱧ ᱛᱤᱸᱜᱩᱭᱱᱟ᱾ ᱦᱳ ᱜᱟᱭᱟ, ᱫᱩᱲᱩᱵ ᱛᱤᱸᱜᱩ᱾ ᱫᱩᱲᱩᱵ ᱢᱮ, ᱢᱟ ᱦᱚᱸ ᱯᱟᱜᱽᱞᱤ ᱪᱤᱞᱤ ᱠᱟᱱᱟ, ᱢᱟ ᱦᱚᱸ᱾ ᱮᱭᱟ, ᱫᱩᱲᱩᱵ ᱢᱮ᱾ ᱟᱢ ᱫᱩᱲᱩᱵ ᱛᱤᱸᱜᱩ ᱢᱮ᱾ ᱦᱮᱸ, ᱛᱤᱸᱜᱩ ᱢᱮ ᱡᱤ᱾ ᱦᱳ ᱜᱟᱭᱟ᱾ ᱦᱩᱭᱱᱟ᱾ ᱵᱟᱢ ᱵᱩᱡᱟ? ᱪᱤᱠᱟ ᱵᱩᱡᱷᱟᱹᱣ ᱧᱟᱢᱚ ᱦᱚᱸ, ᱠᱩᱝᱠᱟᱹᱞ ᱵᱚᱦᱚᱜ ᱯᱩᱭᱟᱹ᱾ ᱪᱤᱠᱟ ᱢᱚᱡᱽ ᱜᱤᱧ ᱢᱮᱱᱫᱟ ᱵᱚᱞᱮ, ᱫᱩᱲᱩᱵ ᱢᱮ, ᱟᱢ ᱤᱧ ᱛᱤᱸᱜᱩᱜᱼᱟ, ᱫᱩᱲᱩᱵ ᱛᱤᱸᱜᱩ᱾ ᱠᱭᱟ ᱦᱳ ᱜᱟᱭᱟ? ᱟᱢ ᱱᱚᱛᱮ ᱨᱮ ᱛᱤᱸᱜᱩ ᱢᱮ᱾ ᱫᱩᱲᱩᱵ ᱛᱤᱸᱜᱩ ᱢᱮ ᱱᱚᱝᱠᱟ᱾ ᱦᱮᱸ, ᱦᱚᱸ, ᱚᱠᱟ? ᱞᱩᱛᱩᱨ ᱡᱚᱴᱮᱫ ᱠᱟᱛᱮ᱾ ᱟᱢᱟᱜ ᱞᱩᱛᱩᱨ ᱡᱚᱴᱮᱫ ᱛᱟᱢ᱾ ᱤᱧᱟᱹᱜ ᱡᱚᱴᱮᱫᱟ? ᱦᱳᱭ᱾ ᱚᱠᱚᱭᱟᱜ ᱤᱧ ᱦᱤᱲᱤᱧ ᱟᱠᱟᱫ ᱱᱟᱰᱮ? ᱴᱟᱴᱟ ᱡᱚᱴᱮᱫᱟ᱾ ᱱᱟᱰᱮᱢ ᱫᱟᱞ ᱦᱟᱹᱥᱩ ᱵᱩᱡᱷᱟᱹᱣ ᱠᱟᱹᱧᱟ, ᱛᱤ ᱚᱸᱰᱮ ᱜᱮ ᱪᱟᱞᱟᱜ ᱠᱟᱱᱟ᱾ ᱞᱟᱛᱟᱨ ᱧᱚᱜ᱾ ᱚ, ᱞᱟᱛᱟᱨ ᱧᱚᱜ? ᱥᱮ ᱪᱮᱛᱟᱱ ᱱᱟ ᱚᱱᱟ ᱫᱚ? ᱮ, ᱨᱚᱜᱽᱞᱟ ᱥᱤᱠᱲᱤᱡ ᱟᱢ ᱦᱚᱸ᱾ ᱚᱸᱰᱮ ᱥᱟᱹᱨᱫᱤ ᱟᱠᱟᱱᱟ, ᱩᱱᱤᱢ ᱰᱤᱥᱴᱟᱵ ᱠᱟᱱ᱾ ᱵᱟᱝ ᱥᱟᱹᱛ ᱠᱟᱱᱟ? ᱟᱢ ᱦᱚᱸ ᱪᱩᱯ ᱠᱟᱱᱟ᱾ ᱫᱩᱲᱩᱵ ᱛᱤᱸᱜᱩ ᱢᱮ᱾ ᱡᱤᱱᱥ ᱯᱮᱱᱴ ᱱᱟ ᱪᱤᱨᱟᱹ ᱛᱟᱢᱟ᱾ ᱮᱠᱟᱞ ᱟᱭᱳ ᱦᱚᱲ ᱦᱚᱸ ᱯᱷᱩᱴᱟᱹᱱᱤ᱾ ᱟᱞᱮ ᱦᱚᱸ ᱠᱚᱲᱟ ᱞᱮᱠᱟ ᱞᱮ ᱫᱟᱲᱮᱭᱟᱜᱼᱟ, ᱟᱞᱮ ᱦᱚᱸ ᱡᱤᱱᱥ ᱯᱮᱱᱴ ᱞᱮ ᱦᱚᱨᱚᱜᱟ, ᱪᱮ ᱵᱚᱞᱮ? ᱥᱟᱞᱟ ᱠᱩᱲᱤ ᱜᱤᱫᱽᱨᱟᱹ ᱚᱱᱠᱟ ᱦᱤᱢᱢᱚᱛ ᱢᱮᱱᱟᱜ ᱛᱟᱯᱮ ᱠᱷᱟᱡ, ᱠᱚᱲᱟ ᱜᱤᱫᱽᱨᱟᱹ ᱞᱮᱠᱟ ᱡᱤᱱᱥ ᱯᱮᱱᱴ ᱯᱮ ᱦᱚᱨᱚᱜ ᱠᱟᱱ ᱠᱷᱟᱡ, ᱠᱚᱲᱟ ᱜᱤᱫᱽᱨᱟᱹ ᱞᱮᱠᱟ ᱛᱤᱸᱜᱩ ᱠᱟᱛᱮ ᱯᱩᱛᱩᱭ ᱯᱮ ᱡᱤᱱᱥ ᱯᱮᱱᱴ ᱦᱚᱨᱚᱜ ᱠᱟᱛᱮ᱾ ᱦᱟᱢ ᱥᱮ ᱠᱚᱱ? ᱦᱟᱢ ᱵᱷᱤ, ᱦᱟᱢ ᱵᱷᱤ, ᱦᱟᱢ ᱵᱷᱤ ᱡᱤᱱᱥ ᱯᱮᱱᱴ ᱦᱚᱨᱚᱜ ᱠᱚᱨᱮᱜᱟ᱾ ᱧᱮᱞ ᱢᱮ᱾ ᱫᱩᱲᱩᱵ ᱛᱤᱸᱜᱩᱭᱱᱟᱹᱧ᱾ ᱛᱮᱦᱮᱧ ᱱᱩᱠᱩ ᱥᱟᱱᱟᱢ ᱦᱚᱲ ᱴᱷᱮᱱ ᱠᱚ ᱵᱮᱱ᱾ ᱦᱮᱸ᱾ ᱢᱮᱱ ᱵᱮᱱ᱾ ᱢᱮᱱᱟᱞᱤᱧ᱾ ᱛᱮᱦᱮᱧ ᱠᱷᱚᱱ᱾ ᱛᱮᱦᱮᱧ ᱠᱷᱚᱱ ᱨᱚᱡᱚ ᱦᱤᱞᱳᱜ᱾ ᱵᱟᱝ ᱵᱚᱞᱮ, ᱨᱚᱡᱚ ᱦᱤᱞᱳᱜ ᱵᱚᱞᱮ ᱵᱟᱹᱞᱤᱧ ᱵᱟᱹᱲᱤᱡᱟ᱾ ᱮᱴᱟᱜ ᱦᱚᱲ ᱥᱟᱛᱮ᱾ ᱮᱴᱟᱜ ᱦᱚᱲ ᱥᱟᱶᱛᱮ᱾ ᱵᱟᱢ ᱨᱚᱲ ᱞᱟᱸᱫᱟᱭᱟ᱾ ᱵᱟᱹᱧ ᱨᱚᱲ ᱞᱟᱸᱫᱟᱭᱟ, ᱠᱷᱟᱹᱞᱤᱧ ᱯᱷᱟᱸᱫᱟᱭᱟ᱾ ᱟᱨ ᱱᱩᱭ ᱥᱟᱛᱮ? ᱱᱩᱭ ᱥᱟᱶᱛᱮ᱾ ᱡᱤᱣᱤ ᱡᱚᱜᱮᱢ ᱛᱟᱦᱮᱱᱟ᱾ ᱡᱤᱣᱤ ᱜᱚᱡᱚᱜ ᱪᱮᱫ? ᱡᱤᱣᱤ ᱫᱚ ᱪᱮᱫ ᱞᱮᱠᱟᱧ ᱜᱚᱡ ᱛᱤᱧᱟᱹ ᱡᱮ? ᱟᱨ ᱟᱢ ᱦᱚᱸ᱾ ᱟᱞᱚᱢ ᱛᱟᱦᱮᱱᱟ ᱡᱤᱣᱤ ᱡᱚᱱᱚᱢ᱾ ᱦᱳᱭ᱾ ᱡᱚᱱᱚᱢ ᱠᱟᱱ ᱠᱷᱟᱡ ᱢᱟ ᱡᱤᱣᱮᱫ ᱜᱤᱧ ᱛᱟᱦᱮᱱᱟ, ᱮᱥᱮ ᱫᱚ᱾ ᱩᱱᱟᱹᱜ ᱠᱚᱲᱟ ᱨᱮ ᱵᱟᱹᱧ ᱜᱚᱡᱚᱜᱼᱟ᱾ ᱟᱨ ᱟᱢ ᱦᱚᱸ᱾ ᱦᱮᱸ᱾ ᱦᱮᱸ, ᱟᱹᱰᱤ ᱜᱮᱧ ᱵᱮᱱᱟᱣᱟ ᱛᱚᱵᱮ ᱛᱚ ᱧᱮᱞ ᱢᱮ᱾ ᱡᱩᱫᱤ ᱛᱮᱦᱮᱧ ᱦᱚᱲ ᱴᱷᱮᱱ ᱦᱟᱱᱛᱮ ᱱᱟᱛᱮ ᱵᱚ ᱞᱟᱹᱭ ᱠᱮᱭᱟ᱾ ᱞᱟᱹᱭ ᱠᱮᱭᱟ᱾ ᱟᱢ ᱠᱚ ᱫᱟᱞ ᱠᱮᱢᱟ ᱠᱚ, ᱛᱚᱞ ᱠᱮᱢᱟ ᱠᱚ᱾ ᱚᱠᱚᱭ ᱵᱟᱲᱟᱭ ᱢᱮᱱᱫᱟ ᱡᱟᱹᱱᱤᱡ ᱢᱟᱹᱦᱱᱟᱹ ᱨᱮ ᱯᱚᱭᱥᱟ ᱵᱚᱞᱚ ᱠᱚᱜᱼᱟ᱾ ᱞᱟᱥᱴ ᱨᱮ ᱰᱟᱸᱰᱚᱢ ᱠᱮᱢᱟ ᱠᱚ᱾ ᱰᱟᱸᱰᱚᱢ ᱠᱤᱧᱟ ᱠᱚ ᱤᱧ᱾ ᱛᱤᱱᱟᱹᱜ ᱯᱚᱭᱥᱟ ᱞᱟᱜᱟᱣ ᱠᱮᱭᱟ? 2 ᱠᱟᱨᱳᱲ ᱠᱚᱢ 1 ᱴᱟᱠᱟ ᱦᱚᱸ ᱵᱟᱝ᱾ ᱛᱷᱟᱱᱟ ᱯᱩᱞᱤᱥ ᱢᱟ ᱟᱞᱟᱜᱽ ᱜᱮ᱾ ᱟᱞᱟᱜᱽ ᱜᱮ, ᱩᱱᱠᱩ ᱢᱟ ᱡᱩᱫᱟᱹ ᱵᱟᱞᱟ ᱯᱮᱱᱴ ᱠᱚ ᱦᱚᱨᱚᱜ ᱮᱫᱟ᱾ ᱟᱨ ᱩᱱᱠᱩ ᱵᱤᱱᱟᱹ ᱛᱷᱟᱱᱟ ᱨᱮᱱ ᱢᱟ ᱡᱩᱫᱟᱹ ᱵᱟᱞᱟ ᱯᱮᱱᱴ ᱠᱚ ᱦᱚᱨᱚᱜ ᱮᱫᱟ, ᱟᱞᱟᱜᱽ ᱜᱮᱭᱟ ᱠᱚ, ᱦᱟᱝ? ᱟᱨ ᱦᱮᱸ? ᱚᱱᱟ ᱠᱷᱟᱹᱛᱤᱨ ᱛᱮ ᱛᱤᱱᱟᱹᱜ ᱞᱚᱥ ᱨᱮᱢ ᱛᱟᱦᱮᱸ ᱠᱚᱜᱼᱟ? ᱦᱮᱸ? ᱟᱵᱮᱱᱟᱜ ᱜᱷᱟᱨᱚᱸᱡᱽ ᱵᱮᱨᱵᱟᱫ ᱠᱚᱜᱼᱟ᱾ ᱦᱮᱸ᱾ ᱱᱮᱥ ᱫᱚ ᱦᱩᱲᱩ ᱦᱚᱸ ᱵᱟᱵᱮᱱ ᱨᱚᱦᱚᱭ ᱫᱟᱲᱮ ᱠᱮᱭᱟ᱾ ᱟᱢ ᱦᱚᱸ ᱪᱤᱰᱤᱨ ᱢᱮᱨᱚᱢ ᱞᱮᱠᱟ᱾ ᱦᱮᱸ᱾ ᱦᱮᱸ᱾ ᱟᱨ ᱟᱢ ᱦᱚᱸ? ᱠᱟᱛᱷᱟ ᱡᱩᱨᱤ ᱠᱟᱱ ᱛᱟᱵᱮᱱᱟ᱾ ᱡᱩᱫᱤ ᱱᱤᱛᱚᱜ ᱟᱞᱟᱝ ᱦᱚᱲ ᱠᱚ ᱵᱟᱲᱟᱭ ᱞᱟᱝ ᱠᱷᱟᱱ ᱪᱮᱫ ᱠᱚ ᱢᱮᱛᱟ ᱞᱟᱝᱟ? ᱜᱚᱡ ᱵᱮᱱ ᱵᱟᱯᱞᱟ ᱟᱠᱟᱱᱟ, ᱵᱟᱵᱮᱱ ᱵᱟᱲᱟᱭ ᱦᱚᱪᱚ ᱠᱷᱟᱡ ᱫᱚ᱾ ᱩᱱᱟᱹᱜ ᱧᱩᱛᱩᱢᱟᱱ ᱦᱚᱲ ᱠᱟᱹᱱᱟᱹᱧ ᱤᱧ, ᱵᱚᱫᱱᱟᱢᱤᱧᱟᱢ ᱥᱮ ᱵᱟᱢ ᱵᱚᱫᱱᱟᱢᱤᱧᱟ? ᱵᱟᱹᱧ ᱜᱟᱹᱞᱛᱤ ᱵᱟᱲᱟᱭᱟ ᱛᱤᱦᱤᱧ ᱠᱷᱚᱡ᱾ ᱡᱚᱛᱚ ᱦᱚᱲ ᱴᱷᱮᱱ ᱡᱟᱦᱟᱸ ᱥᱮᱫ ᱮᱢ ᱪᱟᱞᱟᱜᱼᱟ, ᱦᱟᱯᱲᱟᱢ ᱠᱚ ᱴᱷᱮᱱ ᱵᱩᱞᱩᱝ ᱠᱚᱭ ᱠᱚᱠᱚ ᱮᱢᱟᱢᱟ, ᱟᱢ ᱢᱮᱱ ᱟᱠᱚ, "ᱯᱷᱟᱞᱱᱟ ᱵᱟᱹᱦᱩ ᱠᱩᱲᱤ ᱢᱟ ᱱᱚᱝᱠᱟᱱ ᱜᱮᱭᱟ᱾" ᱜᱟᱹᱞᱛᱤ ᱢᱮ, ᱯᱮᱞᱮ, ᱯᱮᱞᱮ ᱤᱭᱟᱹ ᱱᱟᱦᱟᱜ ᱧᱟᱢᱟ, ᱯᱮᱞᱮ ᱵᱟᱴᱚᱱ᱾ ᱛᱤᱱᱟᱹᱜ ᱵᱮᱱ ᱡᱟᱯᱲᱟᱣ ᱠᱟᱜ? ᱵᱟᱹᱧ ᱜᱟᱹᱞᱛᱤ ᱵᱟᱲᱟᱭᱟ ᱛᱤᱦᱤᱧ ᱠᱷᱚᱡ᱾ ᱡᱚᱛᱚ ᱦᱚᱲ ᱴᱷᱮᱱ ᱞᱟᱹᱭ ᱫᱟ, ᱵᱟᱹᱧ ᱜᱟᱹᱞᱛᱤ ᱵᱟᱲᱟᱭᱟ᱾ ᱱᱚᱜᱼᱚᱭ ᱜᱚᱜᱚ ᱠᱚ ᱞᱟᱹᱭ ᱟᱯᱮ ᱠᱟᱹᱱᱟᱹᱧ, ᱚᱱᱠᱟ ᱟᱞᱚᱯᱮ ᱜᱟᱹᱞᱛᱤᱭᱟ᱾ ᱤᱧ ᱫᱚᱧ ᱟᱨ ᱜᱟᱹᱞᱛᱤ ᱵᱟᱠᱷᱟᱡ ᱜᱮᱭᱟ, ᱤᱧ ᱞᱮᱠᱟ ᱫᱟᱞ ᱯᱮ ᱡᱚᱢᱟ᱾ ᱜᱟᱹᱞᱛᱤ ᱫᱟᱞ ᱢᱟ ᱡᱚᱢ ᱟᱞᱚ ᱜᱮ᱾ ᱜᱟᱹᱞᱛᱤ ᱜᱮ, ᱦᱮᱸ᱾ ᱟᱹᱛᱩ ᱨᱮᱦᱚᱸ ᱵᱟᱢ ᱫᱟᱬᱟ ᱫᱟᱲᱮᱭᱟᱜᱼᱟ ᱞᱟᱡᱟᱣ ᱛᱮ᱾ ᱨᱚᱜᱽᱞᱟ ᱦᱟᱜ ᱫᱚ ᱵᱟᱹᱧ ᱜᱟᱹᱞᱛᱤ ᱠᱷᱟᱱ ᱫᱚ ᱥᱚᱝᱥᱟᱨ ᱪᱤᱠᱟ ᱪᱟᱞᱟᱜᱼᱟ? ᱢᱟᱱᱟᱭᱫᱤᱧ ᱠᱟᱱᱟ ᱜᱟᱹᱞᱛᱤ᱾ ᱦᱮᱸ? ᱴᱷᱤᱠ ᱜᱮᱭᱟ, ᱵᱟᱹᱧ ᱜᱟᱹᱞᱛᱤᱭᱟ, ᱞᱩᱛᱩᱨ ᱨᱮ ᱡᱚᱴᱮᱫᱚᱜ ᱠᱟᱱᱟ᱾ ᱠᱟᱱᱟᱭ᱾ ᱤᱧ ᱫᱚ ᱭᱟ ᱥᱚᱢᱚᱭ ᱥᱚᱢᱚᱭ ᱟᱨ ᱟᱢ? ᱦᱮᱸ? ᱦᱮᱞᱳ, ᱪᱮᱫ? ᱦᱮᱞᱳ, ᱵᱟᱝ ᱥᱟᱰᱮ ᱚᱱᱟ ᱫᱚ᱾ ᱱᱩᱭᱮᱢ ᱱᱚᱝᱠᱟ ᱜᱮᱢ ᱫᱟᱞᱮᱭᱟ? ᱦᱮᱸ᱾ ᱜᱚᱴᱟ ᱢᱮᱫᱦᱟᱢ ᱫᱟᱞᱟ᱾ ᱦᱮᱸ, ᱱᱚᱝᱠᱟ ᱵᱟᱹᱧ ᱫᱟᱞᱮᱭᱟ᱾ ᱱᱤᱛᱚᱜ ᱫᱟᱞ ᱨᱮᱭᱟᱜ ᱰᱤᱡᱟᱭᱤᱱ ᱤᱧ ᱵᱚᱫᱚᱞᱟ, ᱴᱷᱤᱠ ᱜᱮᱭᱟ? ᱦᱩᱭᱱᱟ? ᱚᱱᱟ ᱜᱮ ᱛᱟᱦᱮᱱᱟ, ᱢᱮᱱᱫᱟ ᱱᱚᱝᱠᱟ ᱜᱮᱢ ᱫᱟᱞᱮᱭᱟ, ᱵᱟᱝ, ᱮᱴᱟᱜ ᱞᱮᱠᱟᱧ ᱫᱟᱞᱮᱭᱟ᱾ ᱚᱠᱟ ᱞᱮᱠᱟ ᱪᱚᱧ ᱫᱟᱞᱮᱭᱟ, ᱮᱴᱟᱜ ᱞᱮᱠᱟ᱾ ᱚᱱᱟ ᱠᱷᱚᱡ ᱮᱴᱟᱜ᱾ ᱦᱮᱸ ᱭᱟ, ᱵᱩᱡᱷᱟᱹᱣ ᱢᱮ᱾ ᱧᱮᱞ ᱢᱮ᱾ ᱦᱮᱸ, ᱡᱮᱢᱚᱱ ᱫᱮᱭᱟ ᱠᱚ ᱯᱚᱴᱟᱜ᱾ ᱱᱩᱭ ᱥᱟᱛᱮ ᱟᱢ ᱡᱟᱡᱩᱜ ᱮᱢ ᱵᱟᱯᱞᱟ ᱠᱟᱱᱟ ᱥᱮ ᱵᱟᱨ ᱫᱤᱱ ᱞᱟᱹᱜᱤᱫ? ᱡᱟᱡᱩᱜ ᱫᱚ ᱵᱟᱹᱧ ᱵᱟᱯᱞᱟ ᱠᱟᱱᱟ, ᱢᱤᱫ ᱫᱤᱱ ᱤᱧ ᱵᱟᱯᱞᱟ ᱠᱟᱱᱟ, ᱢᱤᱫ ᱧᱤᱫᱟᱹ᱾ ᱨᱚᱜᱽᱞᱟ, ᱜᱚᱴᱟ ᱫᱤᱱ ᱚᱠᱚᱭ ᱵᱟᱯᱞᱟᱜ ᱠᱟᱱᱟ? ᱨᱮᱞ ᱠᱟᱱᱟᱢ᱾ ᱮ ᱡᱟᱡᱩᱜ ᱛᱟᱦᱮᱸ ᱞᱮᱠᱟ ᱢᱤᱫ ᱫᱤᱱ ᱞᱟᱹᱜᱤᱫ᱾ ᱦᱮᱸ, ᱢᱟ ᱚᱱᱠᱟ ᱜᱮ, ᱟᱢ ᱪᱮᱫ ᱞᱮᱠᱟᱢ ᱢᱮᱱᱮᱫ ᱠᱟᱱ? ᱪᱤᱠᱟᱹᱭᱟᱢ? ᱛᱮᱦᱮᱧ ᱠᱷᱚᱱ ᱮᱢ ᱫᱟᱞᱮ ᱜᱮᱭᱟ? ᱦᱮᱸ, ᱯᱚᱭᱥᱟᱢ ᱮᱢᱚᱜ ᱠᱷᱟᱡ ᱫᱚ᱾ ᱯᱚᱭᱥᱟ ᱞᱟᱹᱜᱤᱫ ᱪᱮᱫ ᱵᱟᱢ ᱪᱤᱠᱟᱹᱭᱟ? ᱪᱮᱫ ᱵᱚᱞᱮ, ᱦᱮᱸ? ᱫᱟᱞᱮ ᱜᱮᱭᱟᱢ ᱱᱩᱭ? ᱦᱮᱸ, ᱵᱟᱹᱧ ᱫᱟᱞᱮᱭᱟ᱾ ᱦᱮᱸ, ᱴᱷᱤᱠ᱾ ᱦᱮᱸ᱾ ᱟᱢ ᱠᱷᱟᱹᱛᱤᱨ ᱛᱮ ᱛᱮᱦᱮᱧ ᱱᱩᱭ ᱟᱹᱭᱠᱟᱹᱣ ᱠᱮᱫᱮᱭᱟ᱾ ᱪᱮᱫᱟᱜ ᱥᱮ ᱟᱢ ᱫᱟᱭᱟ ᱜᱤᱧ ᱧᱮᱞᱮᱫ ᱢᱮᱭᱟ᱾ ᱦᱮᱸ, ᱟᱹᱭᱠᱟᱹᱣ ᱠᱟᱭ ᱢᱮ᱾ ᱡᱚᱢᱮ ᱢᱮ ᱱᱩᱭ ᱛᱚᱵᱮ᱾ ᱥᱟᱨ ᱯᱚᱴᱚ ᱦᱚᱸ ᱵᱤᱫᱷᱩᱣᱟᱹ᱾ ᱤᱧ ᱫᱚᱧ ᱢᱮᱱᱫᱟ ᱡᱮ ᱚᱠᱚᱭ ᱠᱩᱲᱤ ᱥᱟᱛᱮ ᱪᱚᱭ ᱯᱷᱟᱥᱟᱣ ᱠᱟᱱᱟ᱾ ᱪᱤᱱᱤ ᱵᱟᱲᱟᱭ ᱢᱮ᱾ ᱜᱩᱰᱨᱤ ᱵᱚᱦᱚᱜ᱾ 9 ᱱᱚᱢᱵᱚᱨ ᱨᱮᱢᱟ ᱟᱢ ᱵᱟᱹᱦᱩ ᱜᱮ ᱴᱟᱨᱜᱮᱴ ᱟᱠᱟᱫᱮᱭᱟ᱾ ᱪᱟᱯᱚᱭ ᱮᱢ ᱵᱟᱹᱦᱩ ᱠᱟᱱᱟ, ᱜᱩᱰᱨᱤ ᱡᱟᱹᱞᱤ ᱞᱮᱠᱟᱱᱤᱡ ᱫᱚ ᱵᱟᱹᱧ ᱯᱷᱟᱥᱟᱜᱼᱟ᱾ ᱦᱟᱲᱟᱢ ᱜᱮ᱾ ᱵᱟᱱᱟ ᱦᱚᱲ ᱵᱮᱞᱟᱛᱤ ᱢᱟᱹᱨᱤᱪ᱾ ᱚᱱᱟ ᱵᱟᱢ ᱵᱷᱟᱵᱽᱱᱟ ᱠᱟᱱᱟ, ᱟᱢ ᱵᱟᱹᱦᱩ ᱰᱮ ᱰᱮ, ᱟᱢᱟᱜ ᱞᱟᱹᱴᱩ ᱜᱤᱫᱽᱨᱟᱹᱭᱟ ᱛᱤᱱ ᱛᱤᱛᱤ ᱠᱚ ᱡᱚᱱᱚᱢᱚᱜ ᱛᱟᱵᱮᱱᱟ, ᱚᱱᱟ ᱵᱟᱢ ᱦᱩᱫᱤᱥ ᱞᱮᱫᱟ᱾ ᱟᱵᱚᱨᱮᱱ ᱜᱤᱫᱽᱨᱟᱹ ᱠᱚ ᱡᱚᱱᱚᱢᱚᱜ ᱱᱚᱝᱠᱟ ᱠᱚ ᱛᱟᱲᱟᱢ ᱵᱟᱲᱟᱭ ᱛᱟᱵᱮᱱᱟ᱾ ᱯᱩᱞᱤᱥ ᱱᱩᱠᱨᱤ ᱵᱟᱝ ᱠᱟᱛᱮ ᱞᱟᱹᱭᱟᱢ ᱠᱟᱹᱱᱟᱹᱧ, ᱯᱟᱠᱮᱴ ᱢᱟᱨ ᱠᱚ ᱪᱮᱫᱟ, ᱫᱷᱟᱲᱟ ᱠᱷᱚᱡ ᱯᱚᱭᱥᱟ ᱠᱚ ᱜᱮᱨ ᱩᱰᱩᱠᱟ᱾ ᱱᱚᱰᱮ ᱛᱟᱦᱮᱱᱟ ᱛᱚ ᱯᱚᱭᱥᱟ ᱡᱤ, ᱚᱸᱰᱮ ᱫᱷᱟᱲᱟ ᱴᱷᱮᱡ ᱵᱟᱭ ᱜᱮᱨ ᱩᱰᱩᱠᱟ᱾ ᱟᱞᱟᱝ ᱨᱮᱱ ᱜᱤᱫᱽᱨᱟᱹ ᱞᱟᱹᱭ ᱠᱚ, ᱟᱞᱟᱝ ᱨᱮᱱ ᱜᱤᱫᱽᱨᱟᱹ ᱱᱤᱛᱚᱜ ᱨᱟᱸᱜᱟᱣᱱᱟ᱾ ᱢᱤᱫ ᱵᱚᱪᱷᱚᱨ ᱯᱟᱸᱪᱴᱤ ᱠᱚ ᱡᱚᱱᱚᱢ ᱞᱮᱠᱷᱟᱱ ᱯᱷᱩᱴᱵᱚᱞ ᱞᱮᱠᱟ ᱩᱰᱩᱠ ᱠᱟᱛᱮ ᱠᱚ ᱧᱩᱨ ᱦᱚᱴᱚ ᱠᱚᱣᱟ᱾ ᱢᱤᱫᱴᱮᱡ ᱥᱟᱱᱛᱟᱲ ᱛᱮᱞᱟᱝ ᱡᱚᱱᱚᱢᱮᱭᱟ, ᱢᱤᱫᱴᱮᱡ ᱤᱝᱞᱤᱥ ᱛᱮ, ᱢᱤᱫᱴᱮᱡ ᱦᱮᱸᱫᱮᱭᱟᱜ ᱛᱮ, ᱦᱤᱱᱫᱤ ᱛᱮ, ᱦᱮᱸᱫᱮᱭᱟᱜ ᱛᱮ᱾ ᱦᱮᱸᱭᱟ, ᱚᱱᱟ ᱜᱮᱛᱚ ᱢᱚᱡᱽ᱾ ᱯᱷᱩᱴᱵᱚᱞ ᱞᱮᱠᱟ ᱠᱚ ᱜᱩᱲᱜᱟᱹᱣ ᱩᱰᱩᱠᱚᱜᱼᱟ, ᱤᱧ ᱫᱚ ᱵᱟᱹᱧ ᱠᱩᱥᱤᱭᱟᱜᱼᱟ᱾ ᱪᱟᱯᱚᱭ ᱮᱲᱮ ᱫᱟᱞ ᱠᱮᱛᱟᱢ, ᱜᱷᱟᱱᱮ ᱜᱷᱟᱱᱮ ᱱᱟᱢ ᱫᱟᱫᱟᱞ ᱠᱟᱱ, ᱪᱟᱯᱚᱭ ᱮᱲᱮ, ᱮᱲᱮ ᱵᱟᱹᱧ ᱯᱟᱴ ᱠᱮᱫ, ᱵᱟᱹᱧ ᱯᱟᱴᱟ ᱥᱮ ᱨᱮᱱᱟᱜ, ᱫᱮᱞᱟ, ᱫᱮᱞᱟ ᱡᱤ, ᱟᱨᱦᱚᱸ ᱱᱩᱭ ᱴᱷᱮᱡ ᱜᱤᱧ ᱦᱤᱡᱩᱜ ᱠᱟᱱ᱾ ᱟᱵᱮᱱ ᱦᱮᱸ᱾ ᱛᱮᱦᱮᱧ ᱠᱷᱚᱡ ᱛᱮᱦᱮᱧ ᱠᱷᱚᱡ ᱵᱟᱵᱮᱱ ᱡᱷᱟᱜᱽᱲᱟ᱾ ᱵᱟᱹᱞᱤᱧ ᱡᱷᱟᱜᱽᱲᱟ, ᱞᱟᱹᱲᱦᱟᱹᱭ ᱫᱚᱞᱤᱧ ᱞᱟᱹᱲᱦᱟᱹᱭ ᱜᱮᱭᱟ, ᱡᱷᱟᱜᱽᱲᱟ ᱛᱮ ᱵᱟᱝ᱾ ᱟᱹᱰᱤ᱾ ᱢᱟ ᱛᱚᱵᱮ᱾ ᱛᱮᱦᱮᱧ ᱠᱟᱛᱷᱟᱧ ᱮᱢᱟᱢ ᱠᱟᱱᱟ, ᱠᱟᱛᱷᱟᱧ ᱮᱢᱟᱢ ᱠᱟᱱᱟ, ᱛᱮᱦᱮᱧ ᱠᱷᱚᱡ ᱟᱹᱞᱤᱧ ᱡᱩᱨᱤ ᱯᱟᱹᱨᱤ ᱠᱟᱱᱟᱞᱤᱧ᱾ ᱦᱳᱭ᱾ ᱵᱟᱹᱞᱤᱧ ᱞᱟᱹᱲᱦᱟᱹᱭᱟ, ᱦᱳᱭ᱾ ᱵᱟᱹᱞᱤᱧ ᱡᱷᱟᱜᱽᱲᱟ᱾ ᱦᱳᱭ᱾ ᱳᱭ ᱥᱟᱹᱨᱤᱱᱟᱜ᱾ ᱦᱳᱭ᱾ ᱵᱟᱫᱟᱣ ᱜᱮ ᱵᱟᱹᱞᱤᱧ ᱵᱟᱫᱟᱣᱟ᱾ ᱦᱳᱭ᱾ ᱱᱩᱭ ᱞᱤᱢᱵᱟᱹ ᱨᱤᱧ ᱞᱤᱢᱵᱟᱹ ᱜᱚᱡᱮᱭᱟ, ᱮᱱᱦᱚᱸ ᱵᱟᱹᱞᱤᱧ ᱵᱟᱫᱟᱣᱟ᱾ ᱚᱱᱟ ᱴᱷᱩ ᱜᱚᱡᱮᱧ ᱵᱚᱨᱚᱝ, ᱮᱱᱦᱚᱸ ᱵᱟᱹᱧ ᱡᱷᱟᱜᱽᱲᱟᱜ ᱤᱧ᱾ मार देगा, लड़ाई नहीं करेगा। ᱢᱟᱸᱫᱟ ᱧᱟᱢ ᱠᱟᱜ ᱢᱮᱭᱟ ᱨᱮ᱾ ᱟᱯᱱᱟᱨᱟᱜ ᱫᱚᱠᱚ ᱡᱚᱢ ᱜᱮᱭᱟ᱾ ᱨᱟᱜ ᱨᱟᱜ ᱛᱮ ᱥᱩᱱᱩᱢ ᱡᱚᱨᱚ ᱫᱟᱠᱟ ᱪᱟᱵᱟ ᱟᱠᱟᱱ ᱛᱤᱧ ᱫᱚ, ᱟᱢᱮᱢ ᱨᱟᱜ ᱫᱟᱠᱟ ᱦᱚᱪᱚ ᱠᱟᱫᱤᱧᱟ᱾ ᱨᱚᱜᱽᱞᱟ ᱥᱩᱱᱩᱡ ᱦᱚᱸ ᱪᱤᱠᱟᱛᱮ ᱵᱟᱝ ᱟᱹᱠᱷᱨᱤᱧ ᱞᱮᱱᱟ? ᱱᱩᱭ ᱟᱡ ᱜᱚᱜᱚ ᱵᱟᱵᱟ ᱵᱟᱲᱟᱭ ᱞᱮᱱᱠᱷᱟᱱ ᱪᱮᱫ ᱠᱚ ᱪᱤᱠᱟᱹ ᱢᱮᱭᱟ? ᱪᱮᱫ ᱠᱚ ᱪᱤᱠᱟᱹᱧᱟ? ᱥᱤᱢ ᱠᱚ ᱜᱚᱡ ᱤᱧᱟ, ᱡᱤ ᱡᱟᱶᱟᱭ ᱠᱚᱲᱟ ᱠᱟᱹᱱᱟᱹᱧ᱾ ᱵᱤᱱᱟᱹ ᱵᱟᱲᱟᱭ ᱛᱮᱜᱮᱧ ᱡᱟᱶᱟᱭ ᱠᱚᱲᱟ ᱠᱟᱱᱟ ᱤᱧ, ᱵᱟᱢ ᱵᱟᱲᱟᱭ ᱱᱤᱛ ᱫᱷᱟᱹᱨᱤᱡ ᱱᱟᱹᱭᱦᱟᱹᱨ ᱠᱚᱣᱟᱱ ᱡᱟᱶᱟᱭ ᱠᱟᱹᱱᱟᱹᱧ ᱤᱧ᱾ ᱚᱠᱚᱭ 1700 ᱠᱟᱱ ᱛᱟᱢᱟ? ᱥᱤᱢ ᱦᱚᱸᱭ ᱠᱩᱠᱲᱩ ᱠᱟᱱᱟ, 1700᱾ ᱠᱚᱢ ᱦᱚᱸᱢ ᱫᱟᱢᱚᱜᱼᱟ 1700᱾ ᱥᱟᱞᱟ ᱵᱤᱫᱩᱣᱟᱹ᱾ ᱪᱚᱞᱚ ᱴᱷᱤᱠ ᱜᱮᱭᱟ, ᱦᱮᱸ, ᱵᱟᱹᱞᱤᱧ ᱡᱷᱟᱜᱽᱲᱟᱜᱼᱟ᱾ ᱱᱚᱜᱼᱚ ᱱᱟ ᱵᱚᱦᱚᱜ ᱠᱟᱠᱷᱟᱱ ᱛᱮᱜᱮᱧ ᱯᱚᱴᱟᱣ ᱞᱮᱫ ᱠᱤᱱᱟ ᱵᱟᱨᱭᱟ᱾ ᱱᱚᱣᱟ ᱦᱚᱸ ᱵᱟᱫ ᱨᱮ ᱧᱟᱢ ᱦᱚᱪᱚ ᱠᱤᱫᱤᱧ ᱜᱮᱭᱟ ᱥᱟᱞᱟ᱾ ᱦᱮᱸ ᱢᱟ, ᱵᱟᱹᱞᱤᱧ ᱡᱷᱟᱜᱽᱲᱟᱜᱼᱟ᱾ ᱦᱳᱭ᱾ ᱦᱮᱸ᱾ ᱟᱨ ᱟᱢ ᱦᱚᱸ ᱛᱮᱦᱮᱧ ᱠᱷᱚᱡ ᱱᱚᱣᱟ ᱥᱤᱲᱟᱹ ᱯᱮᱱᱴ ᱵᱟᱹᱜᱤ᱾ ᱦᱮᱸ᱾ ᱵᱟᱹᱜᱤᱭᱟᱹᱧ᱾ ᱛᱮᱦᱮᱧ ᱠᱷᱚᱡ ᱵᱚᱱᱫᱚ᱾ ᱦᱮᱸ, ᱵᱟᱹᱜᱤᱭᱟ᱾ ᱛᱮᱦᱮᱧ ᱱᱩᱠᱩ ᱛᱮᱦᱮᱧ ᱠᱷᱚᱡ ᱟᱢ ᱵᱚᱱᱫᱚ, ᱯᱮᱱᱴ ᱦᱚᱨᱚᱜ ᱜᱮ ᱵᱚᱱᱫᱚ᱾ ᱤᱱᱠᱟᱛᱮ ᱫᱟᱬᱟ ᱵᱟᱲᱟᱭ ᱢᱮ᱾ ᱵᱟᱹᱦᱩ ᱠᱩᱲᱤ ᱠᱟᱱᱟᱢ ᱟᱢ ᱦᱚᱸ᱾ ᱢᱟᱱᱟᱭᱮᱫᱮ ᱠᱟᱱᱟ, ᱪᱤᱞᱤ ᱱᱚᱣᱟ ᱵᱚᱠᱟ ᱡᱟᱶᱟᱭ ᱠᱚᱲᱟ ᱫᱚ ᱠᱤᱪᱨᱤᱡ ᱦᱚᱨᱚᱜ ᱮᱢ ᱵᱟᱹᱜᱤᱭᱟ, ᱵᱟᱹᱦᱩ ᱠᱚᱢ ᱵᱟᱹᱜᱤ ᱦᱚᱪᱚᱭᱟ? ᱟᱢ ᱟᱞᱚᱢ ᱵᱟᱹᱜᱤᱭᱟ, ᱯᱮᱢᱯᱚᱥ ᱦᱚᱸ ᱮᱴᱟᱜ ᱵᱟᱹᱦᱩ ᱠᱩᱲᱤ ᱞᱮᱠᱟ ᱢᱚᱡᱽ ᱛᱮ ᱥᱟᱹᱲᱤᱢ ᱵᱟᱸᱫᱮᱭᱟ, ᱯᱟᱹᱧᱪᱤᱢ ᱵᱟᱸᱫᱮᱭᱟ᱾ ᱴᱷᱤᱠ ᱜᱮᱭᱟ᱾ ᱱᱚᱣᱟ ᱥᱤᱲᱟᱹ ᱵᱟᱞᱟ ᱵᱟᱹᱜᱤ᱾ ᱦᱮᱸ, ᱵᱟᱹᱜᱤᱭᱟ᱾ ᱠᱩᱲᱤ ᱜᱤᱫᱽᱨᱟᱹ ᱦᱚᱸ ᱡᱤᱱᱥ ᱯᱮᱱᱴ ᱮ ᱦᱚᱨᱚᱜᱟ, ᱡᱤᱱᱥ ᱯᱮᱱᱴ ᱮ ᱦᱚᱨᱚᱜᱟ, ᱯᱮᱱᱴ ᱚᱱᱟ ᱜᱮ᱾ ᱡᱤᱱᱥ ᱯᱮᱱᱴ ᱦᱚᱨᱚᱜ ᱠᱟᱛᱮ ᱛᱟᱲᱟᱢ ᱡᱚᱠᱷᱟᱡ ᱛᱟᱭᱚᱢ ᱠᱷᱚᱡ ᱪᱮᱫ ᱞᱮᱠᱟᱢ ᱧᱮᱞᱮ, ᱰᱤᱞᱟᱹ ᱴᱷᱮᱱᱟᱜ ᱠᱚᱴᱟ ᱪᱟᱹᱞᱤ ᱜᱷᱮᱸᱴ ᱤᱫᱤᱭᱮᱫ ᱞᱮᱠᱟ᱾ ᱦᱟᱸᱰᱮ ᱥᱴᱟᱭᱤᱞ, ᱦᱟᱸᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱫᱚ ᱵᱟᱝ, ᱱᱚᱰᱮ ᱫᱟᱱᱟᱝ ᱜᱮᱭᱟ᱾ ᱫᱤᱱ ᱫᱤᱱ ᱛᱮ ᱞᱟᱹᱭᱟᱢ ᱠᱟᱱᱟ, ᱜᱚᱴᱟ ᱠᱚ ᱱᱚᱝᱠᱟ ᱠᱚ ᱠᱟᱜᱚᱡᱽ ᱠᱚ ᱞᱟᱴᱷᱟ ᱡᱚᱱᱟᱨ ᱠᱚ ᱢᱮᱱᱟ, ᱥᱴᱟᱭᱤᱞ ᱠᱟᱱ ᱛᱟᱞᱮ᱾ ᱠᱤᱪᱨᱤᱡ ᱜᱮ ᱵᱟᱝ ᱛᱟᱦᱮᱱᱟ᱾ ᱵᱮᱲᱚᱱ ᱥᱴᱟᱭᱤᱞ᱾ ᱟᱢ ᱵᱟᱢ ᱚᱱᱠᱟ ᱵᱟᱝ, ᱱᱚᱝᱠᱟ ᱞᱮᱸᱡᱮᱨᱮᱢ ᱱᱟᱹᱠᱤᱡ ᱠᱚᱜᱼᱟ, ᱟᱨ ᱵᱟᱝ ᱠᱟᱹᱦᱱᱤ ᱵᱟᱢ ᱧᱮᱞᱮ ᱠᱟᱱᱟ᱾ ᱪᱟᱸᱫᱤ ᱪᱮᱫ ᱞᱮᱠᱟ ᱯᱚᱠ ᱯᱚᱠᱚ ᱠᱟᱛᱮ ᱥᱤᱢ ᱫᱷᱟᱲᱟ ᱞᱮᱠᱟ᱾ ᱟᱢ ᱵᱟᱹᱦᱩᱢ ᱧᱟᱢ ᱠᱚ ᱠᱷᱟᱡ ᱤᱧ ᱦᱚᱧ ᱚᱱᱠᱟ ᱵᱟᱲᱟᱭᱟ᱾ ᱥᱴᱟᱭᱤᱞ ᱠᱟᱱᱟ ᱵᱚᱞᱮ, ᱱᱚᱰᱮ ᱫᱚ ᱯᱚᱠ ᱯᱚᱠᱚ᱾ ᱟᱢ ᱵᱟᱹᱦᱩᱢ ᱧᱟᱢ ᱠᱚ ᱠᱷᱟᱡ ᱤᱧ ᱦᱚᱸ ᱚᱱᱠᱟ ᱨᱮᱧ ᱦᱚᱨᱚᱜᱟ᱾ ᱦᱚᱨᱚᱜ ᱵᱩᱡᱷᱟᱹᱣ ᱢᱮ᱾ ᱦᱮᱸ, ᱴᱷᱤᱠ ᱜᱮᱭᱟ᱾ ᱤᱧ ᱛᱩᱛᱩ ᱦᱩᱭᱩᱜ ᱛᱤᱧᱟ ᱥᱮ ᱟᱢ ᱱᱤᱛᱚᱜ ᱟᱹᱞᱤᱧᱟᱜ ᱡᱟᱸᱜᱟ ᱡᱚᱴᱮᱫ ᱵᱮᱱ ᱦᱟᱛᱟᱲᱟ᱾ ᱡᱟᱸᱜᱟ ᱞᱤᱧ ᱡᱚᱴᱮᱫᱟ? ᱦᱳᱭ᱾ ᱡᱚᱴᱮᱫ ᱢᱮ, ᱡᱚᱴᱮᱫ ᱢᱮ, ᱟᱢ ᱦᱚᱸ᱾ ᱟᱢᱟᱜ ᱡᱟᱸᱜᱟᱧ ᱢᱮᱱ ᱠᱟᱜ ᱢᱮᱭᱟ? ᱚᱠᱚᱭᱟᱜ ᱛᱚᱵᱮ? ᱟᱹᱞᱤᱧᱟᱜ᱾ ᱦᱮᱸ, ᱵᱟᱹᱧ ᱡᱚᱴᱮᱫᱟ, ᱦᱟᱸᱰᱮ ᱟᱹᱱᱤᱛᱟᱣᱟᱜ ᱤᱭᱟᱹᱢ ᱞᱮᱵᱮᱫ ᱟᱠᱟᱫ᱾ ᱚᱸᱰᱮ ᱤᱧᱟᱹᱜ ᱢᱚᱴᱚᱨ ᱥᱟᱯᱷᱟ ᱦᱚᱪᱚ ᱠᱟᱱᱟ, ᱵᱟᱹᱧ ᱵᱩᱡᱷᱟᱹᱣ ᱮᱫᱟ᱾ ᱡᱚᱴᱮᱫᱟᱢ ᱥᱮ ᱵᱟᱝ? ᱦᱮᱸ, ᱦᱮᱸ, ᱡᱚᱴᱮᱫᱟᱹᱧ, ᱡᱚᱴᱮᱫᱟᱹᱧ᱾ ᱦᱟᱹᱱᱤᱭᱟᱜ ᱡᱚᱴᱮᱫ ᱢᱮ᱾ ᱵᱟᱝ, ᱱᱩᱭᱟᱜ ᱢᱟᱧ ᱡᱚᱴᱮᱫ ᱵᱟᱲᱟ ᱟᱠᱟᱫ ᱜᱮ᱾ ᱩᱱᱤᱭᱟᱜ ᱫᱚ ᱵᱟᱝ ᱭᱟ᱾ ᱮᱱᱟ ᱟᱢ ᱦᱚᱸᱧ ᱡᱚᱴᱮᱫ ᱛᱟᱢᱟ᱾ ᱦᱳᱭ ᱱᱟ, ᱤᱧ ᱫᱚᱧ ᱤᱠᱟᱹ ᱠᱟᱜ ᱢᱮᱭᱟ᱾ ᱚᱲᱟᱜ ᱨᱮ ᱪᱟᱞᱟᱜ ᱢᱮ, ᱦᱟᱯᱮ ᱞᱟᱝ ᱠᱚᱴᱮᱡ ᱛᱟᱢᱟ᱾ ᱮᱭᱟ, ᱤᱠᱟᱹ ᱠᱟᱜ ᱢᱮ ᱤᱧ ᱫᱚ᱾ ᱦᱳᱭ, ᱤᱠᱟᱹ ᱠᱟᱹᱫᱤᱧ ᱟᱢᱮ ᱢᱟ᱾ ᱚ, ᱵᱩᱴᱮ᱾ ᱦᱳᱭ, ᱱᱟᱠᱚ ᱴᱷᱚᱱᱚ ᱱᱚᱱᱚ ᱠᱤᱫᱤ ᱛᱤᱧ ᱱᱚᱭ᱾ ᱫᱩᱞᱟᱹᱲ ᱫᱚ ᱫᱩᱞᱟᱹᱲ ᱠᱟᱱᱟ ᱡᱮ, ᱢᱤᱫ ᱜᱷᱟᱹᱲᱤ ᱛᱮᱠᱚ ᱡᱷᱟᱜᱽᱲᱟᱜᱼᱟ ᱡᱩᱨᱤ ᱯᱟᱹᱨᱤ ᱫᱚ᱾ ᱧᱮᱞ ᱢᱮ᱾ ᱧᱮᱞᱟᱹᱧ᱾ ᱦᱩᱭᱱᱟ, ᱦᱩᱭᱱᱟ᱾ ᱡᱚᱭᱱᱟ, ᱵᱟᱦᱟᱭᱱᱟ᱾ ᱦᱳᱭ᱾ ᱡᱟᱝᱱᱟ᱾ ᱱᱚᱰᱮ ᱜᱮ ᱪᱟᱵᱟᱭᱮᱱᱟ᱾ ᱦᱮᱸ᱾ ᱱᱚᱰᱮ ᱨᱟᱹᱥᱠᱟᱹ ᱛᱮᱵᱚᱱ ᱨᱩᱣᱟᱹᱲᱟ, ᱟᱹᱞᱤᱧ ᱦᱚᱸ ᱟᱹᱞᱤᱧ ᱞᱤᱧ ᱨᱩᱣᱟᱹᱲᱟ᱾ ᱦᱮᱸ᱾ ᱟᱵᱮᱱ ᱦᱚᱸ ᱟᱵᱮᱱ ᱵᱮᱱ ᱨᱩᱣᱟᱹᱲᱟ᱾ ᱦᱮᱸ, ᱦᱮᱸ᱾ ᱢᱟ ᱢᱤᱫ ᱫᱷᱚᱢ ᱛᱚᱵᱮ᱾ ᱢᱤᱫ ᱫᱷᱚᱢ? ᱦᱳᱭ᱾ ᱦᱤᱡᱩᱜ ᱢᱮ ᱡᱤ᱾ ᱪᱚᱠᱚ ᱤᱧ ᱢᱮᱱᱫᱟ ᱡᱟᱹᱱᱤᱡ ᱪᱚᱜ ᱡᱚᱱᱟᱜ ᱵᱮᱱ ᱢᱤᱫ ᱫᱷᱚᱢ᱾ ᱞᱟᱥᱴ ᱨᱮ ᱡᱟᱹᱱᱤᱡ᱾ ᱦᱮᱞᱳ᱾ ᱟᱵᱮᱱ ᱟᱢ ᱵᱟᱹᱦᱩ ᱛᱟᱵᱮᱱ᱾ ᱚ᱾